ᱢᱟᱱᱚᱛᱟᱱ ᱜᱚ ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱫ ᱠᱷᱚᱱ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱢᱤᱫᱴᱮᱱ ᱟᱹᱰᱤ ᱛᱮᱫ ᱟᱹᱰᱤ ᱫᱟᱢᱟᱱᱟᱜ ᱡᱤᱱᱤᱥ ᱵᱚᱱ ᱪᱮᱫ ᱞᱟᱹᱜᱤᱫ᱾ ᱟᱨ ᱱᱚᱣᱟ ᱢᱮᱢᱮᱱ ᱥᱟᱱᱟᱭᱮᱫᱤᱧ ᱠᱟᱱᱟ ᱡᱮ ᱛᱮᱦᱮᱧᱟᱜ ᱚᱠᱟ ᱪᱮᱪᱮᱫᱼᱟ, ᱱᱚᱣᱟ ᱫᱚ ᱟᱢᱟᱜ ᱡᱤᱵᱚᱱ ᱨᱮ ᱥᱮ ᱢᱤᱢᱤᱫ ᱠᱚᱣᱟᱜ ᱡᱤᱵᱚᱱ ᱨᱮ ᱱᱩᱱᱟᱹᱜ ᱯᱚᱨᱦᱚ ᱟᱱᱟᱜ ᱡᱤᱱᱤᱥ ᱠᱟᱱᱟ, ᱚᱠᱟ ᱫᱚ ᱟᱢᱟᱜ ᱡᱤᱵᱚᱱᱮ ᱵᱚᱫᱚᱞ ᱫᱟᱲᱮᱭᱟᱜᱼᱟ᱾ ᱟᱫᱚ ᱚᱱᱟᱛᱮ ᱫᱮᱞᱟ ᱵᱚᱱ ᱪᱟᱞᱟᱜᱼᱟ ᱞᱟᱦᱟ ᱥᱮᱫ᱾ ᱛᱮᱦᱮᱧᱟᱜ ᱚᱠᱟ ᱵᱚᱦᱚᱜ ᱠᱟᱛᱷᱟᱧ ᱫᱚᱦᱚ ᱟᱠᱟᱫ ᱥᱮ ᱚᱠᱟ ᱪᱮᱪᱮᱫ ᱨᱮᱭᱟᱜ ᱠᱟᱛᱷᱟᱧ ᱫᱚᱦᱚ ᱟᱠᱟᱫ, ᱚᱱᱟ ᱫᱚ ᱡᱤᱨᱟᱹᱜ ᱢᱟᱦᱟ ᱵᱟᱵᱚᱫ ᱛᱮ᱾ ᱤᱥᱚᱨ ᱵᱟᱵᱟ ᱤᱥᱨᱟᱭᱮᱞ ᱠᱚᱭ ᱢᱮᱛᱟᱫ ᱠᱚ ᱛᱟᱦᱮᱸ ᱠᱟᱱᱟ, ᱛᱩᱨᱩᱭ ᱫᱤᱱ ᱫᱚ ᱠᱟᱹᱢᱤ ᱯᱮ, ᱢᱮᱱᱠᱷᱟᱱ ᱮᱭᱟᱭ ᱫᱤᱱ ᱦᱤᱞᱳᱜ ᱫᱚ ᱡᱤᱨᱟᱹᱜ ᱯᱮ᱾ ᱮᱠᱥᱚᱰᱟᱥ ᱨᱮᱵᱚᱱ ᱧᱮᱞ ᱞᱮᱠᱷᱟᱡ, ᱚᱱᱟ ᱨᱮᱱᱟᱝ 16 ᱦᱟᱹᱴᱤᱧ ᱨᱮ 23 ᱠᱟᱹᱞᱤ ᱠᱷᱚᱱ 30 ᱠᱟᱹᱞᱤ ᱫᱷᱟᱹᱵᱤᱡ ᱵᱚᱱ ᱧᱮᱞ ᱞᱮᱠᱷᱟᱡ, ᱱᱚᱰᱮ ᱢᱮᱱᱫᱟ, ᱩᱱᱨᱮ ᱢᱚᱥᱮ ᱫᱚ ᱩᱱᱠᱩᱭ ᱢᱮᱛᱟᱫ ᱠᱚᱣᱟ, ᱱᱚᱣᱟ ᱫᱚ ᱯᱨᱚᱵᱷᱩ ᱤᱥᱚᱨᱟᱜ ᱠᱟᱛᱷᱟ ᱠᱟᱱ ᱜᱮᱭᱟ᱾ ᱜᱟᱯᱟ ᱫᱚ ᱡᱤᱨᱟᱹᱣᱟᱜ ᱢᱟᱦᱟ ᱠᱟᱱᱟ, ᱟᱨ ᱯᱨᱚᱵᱷᱩ ᱤᱥᱚᱨ ᱠᱟᱱ ᱜᱮᱭᱟᱭ ᱥᱚᱱᱚᱛ ᱡᱤᱨᱟᱹᱣᱟᱜ ᱢᱟᱦᱟ ᱫᱚ᱾ ᱚᱱᱟᱛᱮ ᱛᱤᱱᱟᱹᱜ ᱯᱮ ᱨᱟᱯᱟᱜ ᱫᱟᱲᱮᱭᱟᱜ ᱟᱨ ᱛᱤᱱᱟᱹᱜ ᱯᱮ ᱛᱤᱠᱤ ᱫᱟᱲᱮᱭᱟᱜ, ᱚᱱᱟ ᱫᱚ ᱚᱱᱠᱟᱭ ᱯᱮ, ᱟᱨ ᱥᱟᱨᱮᱡᱟᱜ ᱫᱚ ᱫᱚᱥᱟᱨ ᱦᱤᱞᱳᱜ ᱞᱟᱹᱜᱤᱫ ᱫᱚᱦᱚ ᱠᱟᱜ ᱯᱮ᱾ ᱱᱚᱣᱟ ᱫᱚ ᱩᱱ ᱡᱚᱠᱷᱮᱡ ᱨᱮᱭᱟᱜ ᱜᱷᱚᱴᱚᱱᱟ ᱠᱟᱱᱟ, ᱛᱤᱨᱮ ᱤᱥᱚᱨ ᱵᱟᱵᱟ ᱫᱚ ᱤᱥᱨᱟᱭᱮᱞ ᱠᱚ ᱢᱤᱥᱚᱨ ᱫᱤᱥᱚᱢ ᱠᱷᱚᱱ ᱩᱰᱩᱠ ᱟᱹᱜᱩ ᱠᱮᱫ ᱠᱚᱣᱟ, ᱪᱷᱟᱰᱟᱣ ᱟᱹᱜᱩ ᱠᱮᱫ ᱠᱚᱣᱟᱭ, ᱢᱤᱥᱚᱨ ᱫᱤᱥᱚᱢ ᱨᱮᱱᱟᱜ ᱜᱩᱞᱟᱢᱤ ᱠᱷᱚᱱ ᱮ ᱪᱷᱟᱰᱟᱣ ᱠᱮᱫ ᱠᱚᱣᱟ, ᱟᱨ ᱦᱟᱦᱟᱝᱠᱟᱨ ᱨᱮᱠᱚ ᱛᱟᱦᱮᱸ ᱠᱟᱱᱟ᱾ ᱩᱱ ᱡᱚᱠᱷᱮᱡ ᱤᱥᱚᱨ ᱵᱟᱵᱟ ᱦᱟᱦᱟᱝᱠᱟᱨ ᱨᱮ ᱥᱮᱨᱢᱟ ᱠᱷᱚᱱ ᱡᱚᱢᱟᱜ ᱮ ᱧᱩᱨᱟᱫ ᱠᱚ ᱛᱟᱦᱮᱸ ᱠᱟᱱᱟ, ᱢᱟᱱᱱᱟ ᱡᱚᱢᱟᱜ ᱮ ᱧᱩᱨᱟᱫ ᱠᱚ ᱛᱟᱦᱮᱸ ᱠᱟᱱᱟ᱾ ᱟᱨ ᱩᱱ ᱡᱚᱠᱷᱮᱡ ᱮ ᱢᱮᱛᱟᱫ ᱠᱚᱣᱟ, ᱛᱩᱨᱩᱭ ᱫᱤᱱ ᱜᱮ ᱧᱩᱨᱩᱜᱼᱟ, ᱮᱭᱟᱭ ᱫᱤᱱ ᱦᱤᱞᱳᱜ ᱫᱚ ᱵᱟᱝ ᱧᱩᱨᱩᱜᱼᱟ᱾ ᱚᱱᱟᱛᱮ ᱛᱩᱨᱩᱭ ᱫᱤᱱ ᱦᱤᱞᱳᱜ ᱫᱚ ᱵᱟᱨ ᱫᱤᱱ ᱞᱟᱹᱜᱤᱫ ᱦᱟᱞᱟᱝ ᱯᱮ, ᱚᱱᱟ ᱨᱟᱯᱟᱜ ᱠᱟᱜ ᱯᱮ ᱥᱮ ᱛᱤᱠᱤ ᱠᱟᱜ ᱯᱮ, ᱮᱱᱛᱮ ᱮᱭᱟᱭᱟᱜ ᱫᱤᱱ ᱦᱤᱞᱳᱜ ᱫᱚ ᱵᱟᱝ ᱧᱩᱨᱩᱜᱼᱟ᱾ ᱚᱱᱟᱛᱮ ᱛᱩᱨᱩᱭᱟᱜ ᱫᱤᱱ ᱦᱤᱞᱳᱜ ᱚᱠᱟ ᱯᱮ ᱦᱟᱞᱟᱝ ᱟᱠᱟᱫ, ᱚᱱᱟ ᱛᱮᱜᱮ ᱮᱭᱟᱭᱟᱜ ᱫᱤᱱ ᱫᱚ ᱡᱚᱢ ᱦᱩᱭᱩᱜ ᱛᱟᱯᱮᱭᱟ᱾ ᱛᱚᱵᱮ ᱞᱟᱦᱟ ᱥᱮᱫ ᱢᱮᱱᱫᱟ, ᱚᱱᱟᱛᱮ ᱛᱤᱱᱟᱹᱜ ᱯᱮ, ᱳᱠᱮ, ᱥᱟᱨᱮᱡᱟᱜ ᱫᱚ ᱫᱚᱥᱟᱨ ᱦᱤᱞᱳᱜ ᱞᱟᱹᱜᱤᱫ ᱫᱚᱦᱚ ᱠᱟᱜ ᱯᱮ᱾ ᱢᱚᱥᱮᱭᱟᱜ ᱦᱩᱠᱩᱢ ᱞᱮᱠᱟᱛᱮ ᱩᱱᱠᱩ ᱫᱚ ᱥᱮᱛᱟᱜ ᱞᱟᱹᱜᱤᱫ ᱥᱟᱨᱮᱡᱟᱜ ᱦᱟᱹᱴᱤᱧ ᱫᱚᱠᱚ ᱫᱚᱦᱚ ᱠᱟᱫᱟ᱾ ᱟᱨ ᱮᱱ ᱦᱤᱞᱳᱜ ᱚᱱᱟ ᱫᱚ ᱵᱟᱝ ᱥᱚ ᱞᱮᱱᱟ, ᱟᱨ ᱛᱤᱡᱩ ᱦᱚᱸ ᱵᱟᱠᱚ ᱛᱮᱡᱚ ᱞᱮᱫᱟ᱾ ᱢᱚᱥᱮ ᱫᱚ ᱩᱱᱨᱮᱭ ᱢᱮᱱ ᱠᱮᱫᱟ, "ᱛᱤᱦᱤᱧ ᱫᱚ ᱚᱱᱟ ᱠᱚᱜᱮ ᱡᱚᱢ ᱯᱮ, ᱮᱱᱛᱮ ᱛᱤᱦᱤᱧ ᱫᱚ ᱯᱨᱚᱵᱷᱩ ᱤᱥᱥᱚᱨᱮ ᱱᱤᱴ ᱟᱠᱟᱫ ᱡᱤᱨᱟᱹᱣᱚᱜ ᱢᱟᱦᱟ ᱠᱟᱱᱟ᱾ ᱦᱚᱞᱟ ᱚᱠᱟ ᱯᱮ ᱦᱟᱞᱟᱝ ᱟᱠᱟᱫ, ᱤᱱᱟᱹᱜᱮ ᱛᱤᱦᱤᱧ ᱫᱚ ᱡᱚᱢ ᱯᱮ, ᱮᱭᱟᱭᱟᱜ ᱫᱤᱱ ᱦᱤᱞᱳᱜ ᱫᱚ᱾ ᱮᱱᱛᱮ ᱩᱱ ᱦᱤᱞᱳᱜ ᱫᱚ ᱪᱮᱫ ᱠᱟᱱᱟ? ᱡᱤᱨᱟᱹᱣᱚᱜ ᱢᱟᱦᱟ ᱠᱟᱱᱟ᱾ ᱟᱨ ᱩᱱ ᱦᱤᱞᱳᱜ ᱫᱚ ᱢᱟᱱᱱᱟ ᱵᱟᱝ ᱧᱩᱨᱩᱜᱼᱟ᱾ ᱛᱤᱦᱤᱧ ᱟᱯᱮ ᱫᱚ ᱚᱱᱟ ᱠᱚ ᱴᱟᱺᱰᱤ ᱨᱮ ᱵᱟᱯᱮ ᱧᱮᱞ ᱧᱟᱢᱟ᱾ ᱟᱯᱮ ᱫᱚ ᱦᱟᱯᱛᱟ ᱨᱮᱭᱟᱜ ᱛᱩᱨᱩᱭ ᱫᱤᱱ ᱚᱱᱟ ᱯᱮ ᱦᱟᱞᱟᱝᱟ, ᱢᱮᱱᱠᱷᱟᱱ ᱮᱭᱟᱭᱟᱜ ᱫᱤᱱ ᱫᱚ ᱵᱟᱯᱮ ᱧᱟᱢᱟ᱾ ᱚᱱᱟᱛᱮ, ᱮᱱᱛᱮ ᱚᱱᱟ ᱫᱤᱱ ᱫᱚ ᱡᱤᱨᱟᱹᱣᱚᱜ ᱫᱤᱱ ᱠᱟᱱᱟ᱾" ᱮᱱᱦᱚᱸ ᱮᱭᱟᱭ ᱫᱤᱱ ᱦᱤᱞᱳᱜ ᱛᱷᱚᱲᱟ ᱦᱚᱲ ᱫᱚ ᱚᱱᱟ ᱦᱟᱞᱟᱝ ᱞᱟᱹᱜᱤᱫ ᱵᱟᱦᱨᱮ ᱛᱮᱠᱚ ᱥᱮᱱ ᱮᱱᱟ, ᱢᱮᱱᱠᱷᱟᱱ ᱪᱮᱫ ᱜᱮ ᱵᱟᱠᱚ ᱧᱟᱢ ᱞᱮᱫᱟ᱾ ᱤᱥᱚᱨ ᱵᱟᱵᱟᱭ ᱢᱮᱛᱟᱫ ᱠᱚ ᱛᱟᱦᱮᱸ ᱠᱟᱱᱟ ᱡᱮ ᱮᱭᱟᱭᱟᱜ ᱫᱤᱱ ᱦᱤᱞᱳᱜ ᱫᱚ ᱵᱟᱝ ᱧᱩᱨᱩᱜᱼᱟ᱾ ᱢᱮᱱᱠᱷᱟᱱ ᱢᱤᱫ ᱵᱟᱨ ᱦᱚᱲ ᱡᱟᱦᱟᱸᱭ ᱵᱟᱠᱚ ᱯᱟᱹᱛᱭᱟᱹᱣ ᱟᱠᱟᱱ ᱛᱟᱦᱮᱸ ᱠᱟᱱ, ᱩᱱᱠᱩ ᱫᱚ ᱡᱟᱹᱱᱤᱡ ᱮᱠᱫᱚᱢ ᱮᱭᱟᱭᱟᱜ ᱫᱤᱱ ᱦᱤᱞᱳᱜ ᱦᱚᱸ ᱮᱠᱫᱚᱢ ᱫᱷᱟᱣᱲᱟ ᱫᱷᱟᱹᱣᱲᱤ ᱠᱚ ᱧᱤᱨ ᱩᱰᱩᱠ ᱮᱱᱟ ᱦᱟᱞᱟᱝ ᱞᱟᱹᱜᱤᱫ᱾ ᱪᱮᱫ ᱞᱮᱠᱟ ᱟᱹᱰᱤ ᱫᱤᱱᱤᱧ ᱫᱤᱥᱟᱹᱭᱟ, ᱠᱟᱹᱴᱤᱡ ᱨᱮ ᱟᱞᱮ ᱞᱮ ᱛᱟᱦᱮᱸ ᱠᱟᱱ ᱡᱚᱠᱷᱮᱡ ᱨᱮ, ᱛᱟᱞᱮ ᱵᱤᱞᱤ ᱠᱷᱩᱵ ᱞᱮ ᱦᱟᱞᱟᱝ ᱮᱫ ᱛᱟᱦᱮᱸᱫ᱾ ᱱᱤᱭᱟᱹ ᱡᱟᱢᱟᱱᱟ ᱫᱚ ᱛᱟᱞᱮ ᱵᱤᱞᱤ ᱫᱚ ᱪᱤᱞᱤ ᱜᱮ ᱵᱟᱠᱚ ᱡᱚᱢᱟ, ᱢᱮᱱᱠᱷᱟᱡ ᱟᱞᱮ ᱥᱚᱢᱚᱭ ᱨᱮᱫᱚ ᱛᱟᱞᱮ ᱦᱚᱸ ᱱᱩᱱᱟᱹᱜ ᱥᱤᱵᱤᱞ ᱠᱟᱱ ᱛᱟᱦᱮᱸ ᱠᱟᱱᱟ᱾ ᱟᱨ ᱛᱟᱞᱮ ᱦᱟᱞᱟᱝ ᱞᱟᱹᱜᱤᱫ ᱮᱠᱫᱚᱢ ᱦᱚᱲ ᱫᱚ ᱮᱠᱫᱚᱢ ᱠᱚ, ᱢᱚᱛᱞᱚᱵ ᱠᱚ ᱢᱤᱫ ᱨᱚᱠᱚᱢ ᱛᱮ ᱞᱟᱦᱟ ᱵᱟᱲᱟᱭ ᱠᱟᱱ ᱛᱟᱦᱮᱸ ᱠᱟᱱᱟ᱾ ᱟᱫᱚ ᱚᱱᱠᱟ ᱞᱮᱠᱟ ᱜᱮ ᱡᱟᱹᱱᱤᱡ ᱱᱩᱠᱩ ᱦᱚᱸ ᱮᱠᱫᱚᱢ ᱫᱚᱥᱟᱨ ᱦᱤᱞᱳᱜ ᱥᱮᱛᱟᱜ ᱮᱱ ᱠᱷᱟᱡ ᱮᱠᱫᱚᱢ ᱧᱤᱨ ᱩᱰᱩᱠ ᱠᱟᱛᱮ ᱦᱟᱞᱟᱝ ᱞᱟᱹᱜᱤᱫ ᱠᱚ ᱧᱤᱨ ᱩᱰᱩᱠ ᱮᱱᱟ᱾ ᱢᱮᱱᱠᱷᱟᱱ ᱤᱥᱚᱨ ᱵᱟᱵᱟᱭ ᱢᱮᱱ ᱟᱠᱟᱫ ᱠᱚᱣᱟ ᱡᱮ ᱮᱭᱟᱭᱟᱜ ᱫᱤᱱ ᱦᱤᱞᱳᱜ ᱫᱚ ᱵᱟᱝ ᱧᱩᱨᱩᱜᱼᱟ᱾ ᱵᱟᱝ ᱯᱟᱹᱛᱭᱟᱹᱣ ᱦᱚᱲ ᱫᱚ ᱮᱭᱟᱭᱟᱜ ᱦᱤᱞᱳᱜ ᱦᱚᱸᱠᱚ ᱧᱤᱨ ᱩᱰᱩᱠ ᱮᱱᱟ ᱟᱨ ᱦᱟᱞᱟᱝ ᱞᱟᱹᱜᱤᱫ ᱠᱚ ᱠᱩᱨᱩᱢᱩᱴᱩ ᱞᱮᱫᱟ, ᱢᱮᱱᱠᱷᱟᱱ ᱪᱮᱫ ᱦᱚᱸ ᱵᱟᱝ ᱛᱟᱦᱮᱸ ᱠᱟᱱᱟ᱾ ᱩᱱᱨᱮ ᱯᱨᱚᱵᱷᱩ ᱤᱥᱚᱨ ᱫᱚ ᱢᱚᱥᱮᱭ ᱢᱮᱛᱟ ᱫᱮᱭᱟ, "ᱟᱨ ᱛᱤᱱᱟᱹᱜ ᱫᱤᱱ ᱟᱯᱮ ᱫᱚ ᱤᱧᱟᱹᱜ ᱦᱩᱠᱩᱢ ᱟᱨ ᱤᱧᱟᱹᱜ ᱥᱚᱞᱦᱟ ᱵᱟᱯᱮ ᱢᱟᱱᱟᱣᱟ?" ᱛᱤᱨᱮ ᱤᱥᱚᱨ ᱵᱟᱵᱟᱭ ᱧᱮᱞ ᱠᱮᱫ ᱠᱚᱣᱟ ᱛᱷᱚᱲᱟ ᱦᱚᱲ ᱫᱚ ᱠᱚ ᱧᱤᱨ ᱩᱰᱩᱠᱚᱜ ᱠᱟᱱᱟ ᱟᱨ ᱢᱤᱫ ᱨᱚᱠᱚᱢ ᱛᱮ ᱚᱱᱟ ᱠᱚ ᱥᱮᱸᱫᱽᱨᱟᱭᱮᱫᱟ, ᱤᱥᱚᱨ ᱵᱟᱵᱟᱭ ᱢᱮᱱ ᱪᱩᱠᱟᱹᱣᱟᱫ ᱠᱚᱣᱟ ᱡᱮ ᱮᱭᱟᱭᱟᱜ ᱫᱤᱱ ᱦᱤᱞᱳᱜ ᱫᱚ ᱵᱟᱝ ᱧᱩᱨᱩᱜᱼᱟ, ᱪᱮᱫᱟᱜ ᱡᱮ ᱩᱱ ᱦᱤᱞᱳᱜ ᱫᱚ ᱡᱤᱨᱟᱹᱜ ᱢᱟᱦᱟ ᱠᱟᱱᱟ᱾ ᱢᱮᱱᱠᱷᱟᱱ ᱮᱱ ᱨᱮᱦᱚᱸ ᱛᱷᱚᱲᱟ ᱦᱚᱲ ᱫᱚ ᱤᱥᱚᱨᱟᱜ ᱚᱱᱟ ᱦᱩᱠᱩᱢ ᱥᱮ ᱤᱥᱚᱨᱟᱜ ᱚᱱᱟ ᱠᱟᱛᱷᱟ ᱨᱮ ᱵᱟᱝ ᱠᱚ ᱯᱟᱹᱛᱭᱟᱹᱣᱮᱱ ᱠᱟᱨᱚᱱ ᱛᱮ ᱱᱚᱝᱠᱟᱱᱟᱜ ᱠᱚ ᱠᱟᱹᱢᱤ ᱠᱮᱫᱟ, ᱚᱠᱟᱴᱟᱜ ᱫᱚ ᱤᱥᱚᱨᱟᱜ ᱢᱚᱱᱮ ᱨᱮ ᱥᱮ ᱤᱥᱚᱨᱟᱜ ᱱᱚᱡᱚᱨ ᱨᱮ ᱵᱟᱝ ᱢᱚᱡᱽ ᱛᱟᱦᱮᱸ ᱠᱟᱱᱟ᱾ ᱚᱱᱟ ᱛᱮᱜᱮ ᱢᱮᱱᱫᱟ, ᱟᱨ ᱛᱤᱱᱟᱹᱜ ᱫᱤᱱ ᱟᱯᱮ ᱫᱚ ᱤᱧᱟᱹᱜ ᱦᱩᱠᱩᱢ ᱟᱨ ᱤᱧᱟᱹᱜ ᱥᱚᱞᱦᱟ ᱠᱚ ᱵᱟᱯᱮ ᱢᱟᱱᱟᱣᱟ? ᱧᱮᱞ ᱯᱮ, ᱟᱯᱮ ᱞᱟᱹᱜᱤᱫ ᱡᱤᱨᱟᱹᱣ ᱢᱟᱦᱟ ᱨᱮᱭᱟᱜ ᱱᱚᱣᱟ ᱵᱚᱱᱫᱚᱵᱚᱥ ᱫᱚ ᱯᱨᱚᱵᱷᱩ ᱤᱥᱥᱚᱨ ᱜᱮ ᱫᱚᱦᱚ ᱟᱠᱟᱫᱟ᱾ ᱡᱤᱨᱟᱹᱜ ᱢᱟᱦᱟ ᱫᱚ ᱚᱠᱚᱭ ᱫᱚᱦᱚ ᱟᱠᱟᱫᱟ? ᱯᱨᱚᱵᱷᱩ ᱤᱥᱥᱚᱨ ᱜᱮ ᱫᱚᱦᱚ ᱟᱠᱟᱫᱟ᱾ ᱚᱱᱟᱛᱮ ᱛᱩᱨᱩᱭ ᱢᱟᱦᱟ ᱦᱤᱞᱳᱜ ᱩᱱᱤ ᱫᱚ ᱵᱟᱨ ᱫᱤᱱ ᱨᱮᱭᱟᱜ ᱡᱚᱢ ᱮ ᱡᱚᱜᱟᱣ ᱟᱯᱮ ᱠᱟᱱᱟ᱾ ᱟᱨ ᱮᱭᱟᱭ ᱢᱟᱦᱟ ᱦᱤᱞᱳᱜ ᱫᱚ ᱚᱠᱚᱭ ᱦᱚᱸ ᱚᱲᱟᱜ ᱠᱷᱚᱱ, ᱚᱠᱚᱭ ᱦᱚᱸ ᱚᱲᱟᱜ ᱵᱟᱦᱨᱮ ᱛᱮ ᱟᱞᱚᱯᱮ ᱩᱰᱩᱝᱚᱜᱼᱟ, ᱵᱷᱤᱛᱨᱤ ᱨᱮᱜᱮ ᱛᱟᱦᱮᱱ ᱯᱮ᱾ ᱚᱱᱟ ᱛᱮᱜᱮ ᱦᱚᱲ ᱠᱚᱫᱚ ᱮᱭᱟᱭ ᱦᱤᱞᱳᱜ ᱠᱚ ᱡᱤᱨᱟᱹᱣ ᱮᱱᱟ᱾ ᱛᱚᱵᱮ ᱮᱭᱟᱭ ᱢᱟᱦᱟ ᱦᱤᱞᱳᱜ ᱥᱮ ᱦᱟᱯᱛᱟ ᱨᱮᱭᱟᱜ ᱢᱤᱫ ᱫᱤᱱ, ᱠᱷᱟᱥ ᱠᱟᱭᱛᱮ ᱟᱵᱚ ᱢᱟᱹᱥᱤᱦᱤ ᱠᱚ, ᱟᱵᱚ ᱠᱷᱨᱤᱥᱴᱟᱱ ᱯᱟᱹᱛᱭᱟᱹᱣ ᱠᱚ, ᱟᱵᱚ ᱫᱚ ᱨᱳᱵᱵᱟᱨ ᱦᱤᱞᱳᱜ ᱵᱚᱱ ᱡᱤᱨᱟᱹᱜ ᱠᱟᱱᱟ᱾ ᱦᱟᱞᱟᱝᱠᱤ ᱢᱟᱨᱮ ᱱᱤᱭᱚᱢ ᱞᱮᱠᱟ ᱫᱷᱟᱨᱟᱛᱮ ᱡᱤᱨᱟᱹᱜ ᱢᱟᱦᱟ ᱫᱚ ᱥᱚᱱᱤᱵᱟᱨ ᱦᱤᱞᱳᱜ ᱛᱟᱦᱮᱸ ᱠᱟᱱᱟ᱾ ᱢᱮᱱᱠᱷᱟᱱ ᱡᱮᱦᱮᱛᱩ ᱯᱨᱚᱵᱷᱩ ᱡᱤᱥᱩ ᱢᱟᱹᱥᱤ ᱫᱚ ᱨᱳᱵᱵᱟᱨ ᱦᱤᱞᱳᱜ ᱜᱩᱡᱩᱜ ᱜᱚᱡ ᱠᱷᱚᱱ ᱮ ᱡᱤᱣᱮᱫ ᱵᱮᱨᱮᱫ ᱮᱱᱟ, ᱯᱟᱥᱮᱡ ᱚᱱᱟ ᱛᱮᱜᱮ ᱚᱱᱟ ᱦᱤᱞᱳᱜ ᱯᱨᱚᱵᱷᱩᱣᱟᱜ ᱫᱤᱱ ᱠᱚ ᱢᱟᱱᱟᱣ ᱠᱮᱫᱟ᱾ ᱟᱨ ᱱᱤᱛᱚᱜ ᱱᱟᱣᱟ ᱱᱤᱭᱚᱢ, ᱱᱟᱣᱟ ᱢᱟᱹᱥᱤᱦᱤ ᱯᱟᱹᱛᱭᱟᱹᱣ ᱠᱚ ᱫᱚ ᱟᱵᱚ ᱫᱚ ᱨᱳᱵᱵᱟᱨ ᱦᱤᱞᱳᱜ ᱡᱤᱨᱟᱹᱜ ᱢᱟᱦᱟ ᱵᱚᱱ ᱢᱟᱱᱟᱣ ᱮᱫᱟ, ᱨᱳᱵᱵᱟᱨ ᱦᱤᱞᱳᱜ ᱤᱥᱚᱨ ᱵᱚᱱ ᱫᱮᱣᱟ ᱥᱮᱣᱟᱣᱟᱭ ᱠᱟᱱᱟ᱾ ᱦᱟᱞᱟᱝᱠᱤ ᱫᱤᱱ ᱫᱚ ᱡᱚᱛᱚ ᱫᱤᱱ ᱜᱮ ᱤᱥᱚᱨᱟᱜ ᱫᱤᱱ ᱠᱟᱱᱟ, ᱚᱱᱟᱛᱮ ᱫᱤᱱ ᱱᱤᱭᱮ ᱛᱮᱫᱚ ᱟᱹᱰᱤ ᱡᱟᱹᱥᱛᱤ ᱫᱚ ᱡᱮᱢᱚᱱ ᱟᱞᱚᱵᱚᱱ ᱦᱩᱫᱤᱥ᱾ ᱪᱮᱫᱟᱜ ᱡᱮ ᱟᱹᱰᱤ ᱩᱛᱟᱹᱨ ᱱᱚᱝᱠᱟᱱ ᱫᱤᱥᱚᱢ ᱢᱮᱱᱟᱜᱼᱟ ᱡᱟᱦᱟᱸ ᱨᱮ ᱨᱳᱵᱵᱟᱨ ᱦᱤᱞᱳᱜ ᱪᱷᱩᱴᱤ ᱵᱟᱝ ᱛᱟᱦᱮᱱᱟ, ᱥᱩᱠᱚᱞᱵᱟᱨ ᱦᱤᱞᱳᱜ ᱪᱷᱩᱴᱤ ᱛᱟᱦᱮᱱᱟ, ᱚᱱᱟᱛᱮ ᱚᱸᱰᱮᱱ ᱠᱚ ᱦᱚᱲ ᱫᱚ ᱥᱩᱠᱚᱞᱵᱟᱨ ᱠᱚ ᱜᱤᱨᱡᱟᱹᱜᱼᱟ᱾ ᱟᱹᱰᱤ ᱩᱛᱟᱹᱨ ᱡᱟᱭᱜᱟ ᱨᱮ, ᱱᱮᱯᱟᱞ ᱞᱮᱠᱟᱱ ᱡᱟᱭᱜᱟ ᱨᱮᱫᱚ ᱥᱚᱱᱤᱵᱟᱨ ᱠᱚ ᱜᱤᱨᱡᱟᱹᱜᱼᱟ, ᱥᱮ ᱱᱮᱯᱟᱞ ᱨᱮᱫᱚ ᱢᱤᱫ ᱵᱟᱨ ᱨᱳᱵᱵᱟᱨ ᱦᱚᱸᱠᱚ ᱜᱤᱨᱡᱟᱹᱜᱼᱟ᱾ ᱟᱫᱚ ᱚᱱᱟᱛᱮ ᱫᱤᱱ ᱨᱮᱱᱟᱝ ᱫᱚ ᱡᱟᱦᱟᱱ ᱟᱹᱰᱤ ᱡᱟᱹᱥᱛᱤ ᱫᱚ ᱵᱟᱵᱚᱱ ᱢᱮᱱᱮᱫᱟ ᱡᱮ ᱱᱚᱣᱟ ᱥᱮ ᱦᱟᱱᱟ ᱫᱤᱱ, ᱢᱮᱱᱠᱷᱟᱱ ᱦᱟᱯᱛᱟ ᱨᱮᱱᱟᱝ ᱢᱤᱫᱴᱮᱱ ᱫᱤᱱ ᱫᱚ ᱡᱮᱢᱚᱱ ᱡᱤᱨᱟᱹᱜ ᱫᱤᱱ ᱵᱚᱱ ᱫᱚᱦᱚᱭ᱾ ᱪᱮᱫᱟᱜ ᱡᱤᱨᱟᱹᱜ ᱫᱤᱱ ᱵᱚᱱ ᱫᱚᱦᱚᱭᱟ? ᱢᱚᱬᱮ ᱜᱚᱴᱮᱡ ᱠᱟᱨᱚᱱ ᱵᱚᱱ ᱧᱮᱞᱟ᱾ ᱡᱚᱛᱚ ᱠᱷᱚᱡ ᱯᱟᱹᱦᱤᱞ ᱠᱟᱨᱚᱱ, ᱡᱚᱛᱚ ᱠᱷᱚᱡ ᱯᱟᱹᱦᱤᱞ ᱠᱟᱨᱚᱱ ᱫᱚ ᱤᱥᱚᱨᱟᱜ 10 ᱦᱩᱠᱩᱢ ᱢᱩᱫᱽᱨᱮ ᱢᱤᱫᱴᱮᱱ ᱦᱩᱠᱩᱢ ᱠᱟᱱᱟ᱾ ᱡᱤᱨᱟᱹᱜ ᱢᱟᱦᱟ ᱪᱮᱫᱟᱜ ᱢᱟᱱᱟᱣ ᱞᱮᱠ ᱠᱟᱱᱟ? ᱡᱚᱛᱚ ᱠᱷᱚᱡ ᱯᱟᱹᱦᱤᱞ ᱤᱥᱚᱨᱟᱜ 10 ᱦᱩᱠᱩᱢ ᱢᱩᱫᱽᱨᱮ ᱢᱤᱫᱴᱮᱱ ᱦᱩᱠᱩᱢ ᱠᱟᱱᱟ᱾ ᱟᱨ 10 ᱦᱩᱠᱩᱢ ᱨᱮ ᱡᱩᱫᱤ ᱵᱚᱱ ᱧᱮᱞ ᱞᱮᱠᱷᱟᱡ, ᱤᱥᱚᱨᱮ ᱪᱮᱫ ᱮ ᱢᱮᱱ ᱠᱟᱫᱟ? ᱯᱟᱹᱦᱤᱞ ᱦᱩᱠᱩᱢᱮ ᱢᱮᱱ ᱠᱮᱫᱟ, "ᱟᱨ ᱮᱴᱟᱜ ᱤᱥᱚᱨ ᱟᱞᱚᱢ ᱢᱟᱱᱟᱣ ᱠᱚᱣᱟ᱾" ᱫᱚᱥᱟᱨᱟᱜ ᱦᱩᱠᱩᱢᱮ ᱢᱮᱱ ᱞᱮᱫᱟ, ᱡᱮ ᱡᱟᱦᱟᱱ ᱜᱚᱲᱦᱚᱱ ᱢᱩᱴᱷᱟᱹᱱ ᱟᱞᱚᱢ ᱵᱮᱱᱟᱣᱟ᱾ ᱛᱮᱥᱟᱨᱟᱜ ᱦᱩᱠᱩᱢ ᱤᱥᱚᱨ ᱵᱟᱵᱟᱭ ᱢᱮᱱ ᱞᱮᱫᱟ ᱡᱮ ᱤᱥᱚᱨᱟᱜ ᱧᱩᱛᱩᱢ ᱫᱚ ᱟᱹᱣᱲᱤ ᱯᱟᱹᱛᱷᱟᱹᱣᱲᱤ ᱟᱞᱚᱢ ᱧᱩᱢᱟ᱾ ᱯᱩᱱᱟᱜ ᱮ ᱢᱮᱱ ᱞᱮᱫᱟ, ᱡᱤᱨᱟᱹᱜ ᱢᱟᱦᱟ ᱫᱤᱥᱟᱹᱭ ᱢᱮ ᱥᱮ ᱡᱤᱨᱟᱹᱜ ᱢᱟᱦᱟ ᱥᱚᱱᱚᱛ ᱢᱮ᱾ ᱤᱱᱟᱹᱛᱮ ᱢᱚᱬᱮᱭᱟᱜ ᱡᱤᱱᱤᱥ ᱮ ᱢᱮᱱ ᱞᱮᱫᱟ, ᱜᱚ ᱵᱟᱵᱟ ᱢᱟᱱᱚᱛ ᱠᱤᱱ ᱢᱮ᱾ ᱛᱩᱨᱩᱭᱟᱜ, ᱟᱞᱚᱢ ᱠᱷᱩᱱᱟ, ᱟᱞᱚᱢ ᱞᱚᱴ ᱜᱷᱚᱴᱟ, ᱟᱞᱚᱢ ᱠᱩᱢᱵᱽᱲᱩᱭᱟ, ᱮᱲᱮ ᱜᱚᱦᱟ ᱟᱞᱚᱢ ᱮᱢᱟ, ᱟᱨ ᱮᱴᱟᱜ ᱦᱚᱲᱟᱜ ᱡᱤᱱᱤᱥ ᱟᱞᱚᱢ ᱞᱟᱞᱚᱪᱟᱜᱼᱟ᱾ ᱛᱚᱵᱮ ᱤᱥᱚᱨ ᱵᱟᱵᱟ ᱚᱠᱟ ᱥᱚᱱᱚᱛ, ᱚᱠᱟ ᱡᱤᱨᱟᱹᱜ ᱢᱟᱦᱟ ᱢᱟᱱᱟᱣ ᱨᱮᱭᱟᱜ ᱠᱟᱛᱷᱟ, ᱚᱱᱟ ᱫᱚ 10 ᱦᱩᱠᱩᱢ ᱨᱮ ᱮᱢ ᱟᱠᱟᱫᱟ᱾ ᱛᱮᱦᱮᱧ ᱡᱩᱫᱤ ᱵᱚᱱ ᱧᱮᱞ ᱞᱮᱠᱷᱟᱡ, 10 ᱦᱩᱠᱩᱢ ᱨᱮᱭᱟᱜ ᱚᱠᱟᱴᱟᱜ ᱡᱤᱱᱤᱥ ᱵᱚᱱ ᱵᱟᱫ ᱫᱟᱲᱮᱭᱟᱜᱼᱟ, ᱥᱮ ᱚᱠᱟᱴᱟᱜ ᱡᱤᱱᱤᱥ ᱟᱵᱚ ᱢᱟᱹᱥᱤᱦᱤ ᱯᱟᱹᱛᱭᱟᱹᱣ ᱨᱮ ᱛᱤᱱᱟᱹᱜ ᱢᱮᱱᱟᱜ ᱵᱚᱱ, ᱤᱥᱟᱹᱭ ᱯᱟᱹᱛᱭᱟᱹᱣ ᱨᱮ ᱛᱤᱱᱟᱹᱜ ᱢᱮᱱᱟᱜ ᱵᱚᱱ, ᱚᱠᱟᱴᱟᱜ ᱦᱩᱠᱩᱢ ᱵᱚᱱ ᱵᱟᱫ ᱠᱟᱜᱼᱟ? ᱪᱮᱠᱟ ᱟᱞᱚᱢ ᱠᱷᱩᱱᱟ, ᱚᱱᱟ ᱵᱚᱱ ᱵᱟᱫ ᱠᱟᱜᱼᱟ? ᱦᱮᱸ, ᱠᱷᱩᱱ ᱫᱚ ᱴᱷᱤᱠ ᱜᱮᱭᱟ᱾ ᱵᱟᱝ, ᱮᱠᱫᱚᱢ ᱵᱟᱝ᱾ ᱟᱞᱚᱢ ᱞᱚᱴ ᱜᱷᱚᱴᱟ᱾ ᱪᱮᱠᱟ ᱚᱠᱟᱴᱟᱜ? ᱠᱩᱢᱵᱽᱲᱩ, ᱟᱞᱚᱢ ᱠᱩᱢᱵᱽᱲᱩᱭᱟ, ᱪᱮᱠᱟ ᱚᱱᱟ ᱵᱚᱱ ᱵᱟᱫ ᱠᱟᱜᱼᱟ? ᱵᱟᱝ᱾ ᱱᱚᱣᱟ ᱡᱩᱫᱤ 10 ᱦᱩᱠᱩᱢ ᱨᱮᱵᱚᱱ ᱧᱮᱞ ᱞᱮᱠᱷᱟᱡ, ᱡᱚᱛᱚ ᱦᱩᱠᱩᱢ ᱜᱮ ᱱᱚᱝᱠᱟᱱ ᱦᱩᱠᱩᱢ ᱧᱮᱞᱚᱜ ᱠᱟᱱᱟ ᱡᱮ ᱚᱠᱟᱴᱟᱜ ᱵᱟᱵᱚᱱ ᱵᱟᱫ ᱫᱟᱲᱮᱭᱟᱜᱼᱟ᱾ ᱢᱮᱱᱠᱷᱟᱡ ᱛᱚᱵᱮ ᱪᱮᱫᱟᱜ ᱯᱩᱱᱟᱜ ᱦᱩᱠᱩᱢ, ᱚᱠᱟ ᱫᱚᱭ ᱢᱮᱱ ᱟᱠᱟᱫ ᱡᱮ ᱡᱤᱨᱟᱹᱜ ᱢᱟᱦᱟ ᱫᱤᱥᱟᱹᱭ ᱢᱮ ᱟᱨ ᱚᱱᱟ ᱥᱚᱱᱚᱛ ᱢᱮ, ᱛᱚᱵᱮ ᱚᱱᱟ ᱫᱚ ᱪᱮᱫᱟᱜ ᱵᱚᱱ ᱵᱟᱹᱜᱤᱭᱟ? ᱡᱩᱫᱤ ᱵᱟᱹᱠᱤ ᱱᱚᱴᱤ ᱡᱩᱫᱤ ᱵᱟᱵᱚᱱ ᱵᱟᱹᱜᱤ ᱫᱟᱲᱮᱭᱟᱜ ᱠᱷᱟᱡ, ᱢᱤᱫᱴᱮᱡ ᱫᱚ ᱪᱮᱫᱟᱜ ᱵᱚᱱ ᱵᱟᱹᱜᱤ ᱫᱟᱲᱮᱭᱟᱜᱼᱟ? ᱟᱨ 10 ᱦᱩᱠᱩᱢ ᱚᱠᱟᱭ ᱮᱢ ᱟᱠᱟᱱᱟ ᱤᱥᱚᱨ ᱵᱟᱵᱟ, ᱱᱚᱣᱟ ᱞᱟᱹᱜᱤᱫ ᱫᱚ ᱵᱟᱭ ᱮᱢ ᱟᱠᱟᱱᱟ ᱡᱮ ᱚᱱᱟ ᱵᱟᱵᱚᱱ ᱢᱟᱱᱟᱣ, ᱱᱚᱣᱟ ᱞᱟᱹᱜᱤᱫ ᱮ ᱮᱢ ᱟᱠᱟᱱᱟ ᱡᱮᱢᱚᱱ ᱚᱱᱟ ᱵᱚᱱ ᱢᱟᱱᱟᱣ᱾ ᱦᱮᱸ, ᱢᱟᱨᱮ ᱱᱤᱭᱚᱢ ᱨᱮᱱᱟᱝ ᱢᱤᱫ ᱵᱟᱨ ᱟᱹᱨᱤᱪᱟᱹᱞᱤ ᱫᱚ ᱱᱟᱣᱟ ᱱᱤᱭᱚᱢ ᱨᱮ ᱵᱚᱫᱚᱞ ᱟᱠᱟᱱᱟ᱾ ᱤᱥᱚᱨ ᱫᱮᱣᱟ ᱥᱮᱣᱟᱭ ᱨᱮᱱᱟᱝ ᱛᱚᱨ ᱛᱟᱹᱨᱤᱠᱟ ᱚᱠᱟ ᱢᱟᱨᱮ ᱱᱤᱭᱚᱢ ᱨᱮ ᱛᱟᱦᱮᱸ ᱠᱟᱱ, ᱢᱩᱱᱫᱤᱞ ᱨᱮᱠᱚ ᱥᱮᱣᱟᱣᱟᱭ ᱠᱟᱱ ᱛᱟᱦᱮᱸ ᱠᱟᱱᱟ, ᱢᱩᱱᱫᱤᱞ ᱨᱮ ᱫᱟᱲᱮ ᱠᱚ ᱥᱟᱢᱟᱝ ᱮᱫ ᱠᱚ ᱛᱟᱦᱮᱸ ᱠᱟᱱᱟ, ᱟᱨ ᱢᱩᱱᱫᱤᱞ ᱨᱮ ᱪᱟᱞᱟᱣ ᱠᱟᱛᱮ ᱤᱥᱚᱨ ᱵᱟᱵᱟ ᱠᱚ ᱥᱮᱣᱟᱣᱟᱭ ᱠᱟᱱ ᱛᱟᱦᱮᱸ ᱠᱟᱱᱟ, ᱚᱱᱟ ᱨᱮᱱᱟᱝ ᱛᱚᱨ ᱛᱟᱹᱨᱤᱠᱟ ᱢᱟᱨᱮ ᱱᱤᱭᱚᱢ ᱨᱮᱫᱚ ᱫᱚᱥᱨᱟ ᱜᱮ ᱛᱟᱦᱮᱸ ᱠᱟᱱᱟ᱾ ᱢᱮᱱᱠᱷᱟᱱ ᱡᱮᱦᱮᱛᱩ ᱯᱨᱚᱵᱷᱩ ᱡᱤᱥᱩ ᱢᱟᱹᱥᱤ ᱠᱟᱱᱟᱭ ᱩᱱᱤ ᱢᱩᱪᱟᱹᱫ ᱫᱟᱲᱮ, ᱚᱠᱟ ᱫᱚ ᱢᱟᱱᱣᱟ ᱠᱚ ᱞᱟᱹᱜᱤᱫ ᱫᱟᱲᱮᱭᱮᱱᱟ ᱟᱨ ᱫᱟᱲᱮ ᱨᱮᱱᱟᱝ ᱡᱟᱹᱨᱩᱲ ᱵᱟᱹᱱᱩᱜᱼᱟ᱾ ᱟᱨ ᱮᱠᱮᱱ ᱤᱱᱟᱹ ᱢᱚᱛᱚ ᱫᱚ ᱵᱟᱝ, ᱡᱮ ᱯᱨᱚᱵᱷᱩ ᱡᱤᱥᱩ ᱢᱟᱹᱥᱤ ᱛᱤᱨᱮ ᱠᱨᱩᱥ ᱨᱮ ᱜᱚᱡ ᱮᱱᱟ, ᱩᱱ ᱦᱤᱞᱳᱜ ᱪᱮᱫ ᱪᱮᱠᱟᱭᱮᱱᱟ? ᱢᱚᱱᱫᱤᱨ ᱨᱮᱱᱟᱜ ᱚᱱᱟ ᱯᱟᱨᱫᱟ ᱫᱚ ᱵᱟᱨ ᱵᱷᱟᱜᱽ ᱨᱮ ᱦᱟᱹᱴᱤᱧ ᱮᱱᱟ᱾ ᱟᱨ ᱢᱤᱫ ᱨᱚᱠᱚᱢ ᱛᱮ ᱤᱥᱥᱚᱨ ᱵᱟᱵᱟ ᱱᱚᱣᱟᱭ ᱢᱮᱱ ᱠᱮᱫᱟ, "ᱟᱨ ᱛᱤᱦᱤᱧ ᱠᱷᱚᱱ ᱤᱧ ᱫᱚ ᱢᱚᱱᱫᱤᱨ ᱨᱮᱫᱚ ᱵᱟᱹᱧ ᱛᱟᱦᱮᱱᱟ, ᱢᱮᱱᱠᱷᱟᱱ ᱛᱤᱦᱤᱧ ᱫᱚ ᱟᱯᱮᱭᱟᱜ ᱦᱚᱲᱢᱚ ᱜᱮ ᱤᱧᱟᱹᱜ ᱢᱚᱱᱫᱤᱨ ᱫᱚ ᱦᱩᱭᱩᱜᱼᱟ᱾" ᱟᱨ ᱛᱤᱦᱤᱧ ᱫᱚ ᱤᱥᱥᱚᱨ ᱵᱟᱵᱟ ᱢᱚᱱᱫᱤᱨ ᱨᱮᱫᱚ ᱵᱟᱝ, ᱟᱵᱚᱣᱟᱜ ᱦᱚᱲᱢᱚ ᱨᱮ, ᱟᱵᱚᱣᱟᱜ ᱢᱚᱱᱮ ᱚᱱᱛᱚᱨ ᱨᱮ ᱛᱟᱦᱮᱱ ᱥᱟᱱᱟᱭᱮᱫᱮ ᱠᱟᱱᱟ᱾ ᱚᱱᱟᱛᱮ ᱢᱟᱨᱮ ᱱᱤᱭᱚᱢ ᱨᱮ ᱚᱠᱟ ᱢᱚᱱᱫᱤᱨ ᱨᱮ ᱤᱥᱥᱚᱨ ᱨᱮᱭᱟᱜ ᱫᱮᱣᱟ ᱥᱮᱣᱟ ᱨᱮᱱᱟᱝ ᱯᱨᱚᱛᱷᱟ ᱛᱟᱦᱮᱸ ᱠᱟᱱ, ᱚᱱᱟ ᱫᱚ ᱛᱤᱦᱤᱧ ᱫᱚ ᱵᱟᱵᱚᱱ ᱪᱮᱠᱟᱭᱮᱫᱟ᱾ ᱢᱟᱨᱮ ᱱᱤᱭᱚᱢ ᱨᱮᱱᱟᱝ ᱚᱠᱟ ᱯᱨᱚᱛᱷᱟ ᱛᱟᱦᱮᱸ ᱠᱟᱱ ᱤᱥᱥᱚᱨ ᱫᱮᱣᱟ ᱥᱮᱣᱟᱣᱟᱭ ᱞᱟᱹᱜᱤᱫ, ᱚᱱᱟ ᱫᱚ ᱵᱟᱵᱚᱱ ᱢᱟᱱᱟᱣᱮᱫ ᱠᱟᱱᱟ᱾ ᱢᱮᱱᱠᱷᱟᱱ 10 ᱦᱩᱠᱩᱢ ᱫᱚ ᱟᱵᱚᱣᱟᱜ ᱢᱤᱫᱴᱮᱡ ᱞᱟᱭᱤᱯᱷ ᱥᱴᱟᱭᱤᱞ ᱠᱟᱱᱟ, ᱡᱤᱵᱚᱱ ᱥᱳᱭᱞᱤ ᱠᱟᱱᱟ᱾ ᱟᱵᱚ ᱛᱟᱦᱮᱱ ᱛᱟᱯᱟᱦᱮᱱ ᱞᱟᱹᱜᱤᱫ ᱤᱥᱥᱚᱨ ᱵᱟᱵᱟ ᱱᱤᱭᱚᱢᱮ ᱮᱢ ᱟᱠᱟᱫ ᱵᱚᱱᱟ᱾ ᱪᱮᱫ ᱞᱮᱠᱟ ᱱᱚᱣᱟ ᱫᱷᱟᱹᱨᱛᱤ ᱨᱮ ᱛᱟᱦᱮᱱ ᱛᱟᱯᱟᱦᱮᱱ ᱞᱟᱹᱜᱤᱫ ᱟᱵᱚᱣᱟᱜ ᱱᱤᱭᱚᱢ ᱢᱮᱱᱟᱜᱼᱟ, ᱠᱟᱹᱱᱩᱱ ᱢᱮᱱᱟᱜᱼᱟ, ᱚᱱᱟ ᱱᱤᱭᱚᱢ ᱠᱟᱹᱱᱩᱱ ᱞᱮᱠᱟᱜᱮ ᱱᱚᱣᱟ ᱫᱷᱟᱹᱨᱛᱤ ᱨᱮ ᱛᱤᱱᱟᱹᱜ ᱫᱤᱱ ᱵᱚᱱ ᱛᱟᱦᱮᱱ, ᱩᱱᱟᱹᱜ ᱫᱤᱱ ᱞᱟᱹᱜᱤᱫ ᱤᱥᱥᱚᱨ ᱵᱟᱵᱟ 10 ᱦᱩᱠᱩᱢᱮ ᱮᱢ ᱟᱠᱟᱫ ᱵᱚᱱᱟ᱾ ᱟᱞᱚᱢ ᱠᱩᱢᱵᱽᱲᱩᱭᱟ, ᱟᱞᱚᱢ ᱞᱚᱴ ᱜᱚᱴᱮᱭᱟ, ᱟᱞᱚᱢ ᱠᱷᱩᱱᱟ᱾ ᱟᱨ ᱚᱱᱟ ᱠᱚ ᱢᱩᱫᱽ ᱨᱮᱜᱮ ᱜᱚ ᱵᱟᱵᱟ ᱢᱟᱱᱟᱣ ᱠᱤᱱ, ᱚᱱᱟ ᱨᱮᱠᱚ ᱢᱩᱫᱽ ᱨᱮᱜᱮ ᱤᱥᱥᱚᱨ ᱵᱟᱵᱟ ᱪᱮᱫ ᱮ ᱢᱮᱱ ᱠᱟᱫᱟ? ᱟᱢ ᱫᱚ ᱢᱤᱫᱴᱮᱱ ᱫᱤᱱ ᱡᱤᱨᱟᱹᱜ ᱢᱟᱦᱟ ᱢᱮᱱ ᱠᱟᱛᱮ ᱢᱟᱱᱟᱣ ᱢᱮ᱾ ᱱᱚᱰᱮ ᱵᱚᱱ ᱧᱮᱞ ᱞᱮᱠᱷᱟᱡ ᱮᱠᱥᱚᱰᱟᱥ, ᱚᱱᱟ ᱨᱮᱱᱟᱝ 20 ᱦᱟᱹᱴᱤᱧ ᱨᱮᱱᱟᱜ 8 ᱠᱟᱹᱞᱤ ᱠᱷᱚᱱ 11 ᱠᱟᱹᱞᱤ ᱠᱷᱚᱱ ᱱᱚᱰᱮ ᱢᱮᱱᱫᱟ, "ᱡᱤᱨᱟᱹᱜ ᱢᱟᱦᱟ ᱫᱤᱥᱟᱹᱭ ᱢᱮ, ᱡᱮᱢᱚᱱ ᱚᱱᱟᱢ ᱥᱚᱱᱚᱛ, ᱦᱟᱯᱛᱟ ᱨᱮᱭᱟᱜ ᱛᱩᱨᱩᱭ ᱢᱟᱦᱟ ᱠᱷᱟᱴᱟᱣᱚᱜᱼᱟ, ᱛᱩᱨᱩᱭ ᱢᱟᱦᱟᱢ ᱠᱷᱟᱴᱟᱣᱚᱜᱼᱟ ᱟᱨ ᱟᱢᱟᱜ ᱡᱚᱛᱚᱣᱟᱜ ᱮᱢ ᱠᱟᱹᱢᱤᱭᱟ, ᱢᱮᱱᱠᱷᱟᱱ ᱮᱭᱟᱭ ᱫᱤᱱ ᱦᱤᱞᱳᱜ ᱫᱚ ᱟᱢᱨᱮᱱ ᱯᱨᱚᱵᱷᱩ ᱤᱥᱥᱚᱨ ᱧᱩᱛᱩᱢ ᱛᱮ ᱢᱤᱫᱴᱮᱡ ᱡᱤᱨᱟᱹᱣᱚᱜ ᱫᱤᱱ ᱠᱟᱱᱟ᱾ ᱮᱱ ᱦᱤᱞᱳᱜ ᱫᱚ ᱟᱢ ᱟᱨ ᱟᱢᱨᱮᱱ ᱦᱚᱯᱚᱱ ᱠᱚ ᱟᱨ ᱦᱚᱯᱚᱱ ᱮᱨᱟ ᱠᱚ, ᱟᱢᱨᱮᱱ ᱜᱩᱛᱤ ᱠᱟᱹᱢᱲᱤ ᱠᱚ, ᱟᱢᱨᱮᱱ ᱰᱟᱝᱨᱟ ᱠᱚ, ᱟᱢᱨᱮᱱ ᱜᱟᱫᱷᱟ ᱠᱚ, ᱥᱮ ᱮᱴᱟᱜ ᱡᱟᱦᱟᱱ ᱡᱟᱱᱣᱟᱨ ᱠᱚ, ᱥᱮ ᱟᱢᱟᱜ ᱟᱛᱳ ᱥᱮ ᱱᱟᱜᱽᱨᱟᱦᱟ ᱨᱮ ᱜᱤᱨᱟᱹᱵᱟᱥ ᱟᱠᱟᱱ ᱮᱴᱟᱜ ᱡᱟᱹᱛ ᱨᱮᱱ ᱦᱚᱲ ᱠᱚ ᱚᱠᱚᱭ ᱦᱚᱸ ᱪᱮᱫ ᱜᱮ ᱟᱞᱚ ᱯᱮ ᱠᱟᱹᱢᱤᱭᱟ᱾ ᱯᱨᱚᱵᱷᱩ ᱤᱥᱥᱚᱨ ᱫᱚ ᱛᱩᱨᱩᱭ ᱫᱤᱱ ᱨᱮ ᱥᱮᱨᱢᱟ ᱟᱨ ᱚᱛ ᱟᱨ ᱡᱟᱞᱟᱯᱩᱨᱤ ᱟᱨ ᱚᱱᱟᱨᱮ ᱢᱮᱱᱟᱜ ᱡᱚᱛᱚᱣᱟᱜ ᱮ ᱥᱤᱨᱡᱟᱹᱣ ᱠᱮᱫᱟ, ᱢᱮᱱᱠᱷᱟᱱ ᱮᱭᱟᱭ ᱫᱤᱱ ᱦᱤᱞᱳᱜ ᱫᱚᱭ ᱡᱤᱨᱟᱹᱣ ᱮᱱᱟ᱾ ᱚᱱᱟ ᱤᱭᱟᱹᱛᱮ ᱯᱨᱚᱵᱷᱩ ᱤᱥᱥᱚᱨ ᱫᱚ ᱚᱱᱟ ᱫᱤᱱᱮ ᱵᱷᱚᱨ ᱟᱫᱼᱟ ᱟᱨ ᱟᱡ ᱞᱟᱹᱜᱤᱫ ᱮ ᱵᱷᱮᱜᱟᱨ ᱫᱚᱦᱚ ᱠᱟᱫᱟ᱾ ᱛᱩᱨᱩᱭ ᱫᱤᱱ ᱦᱤᱞᱳᱜ ᱫᱚ ᱠᱟᱹᱢᱤ ᱯᱮ᱾ ᱢᱤᱫ ᱵᱟᱨ ᱦᱚᱲ ᱫᱚ ᱱᱚᱝᱠᱟ ᱢᱮᱱᱟᱜ ᱠᱚᱣᱟ ᱡᱮ ᱵᱟᱠᱚ ᱠᱟᱹᱢᱤᱭᱟ᱾ ᱵᱟᱝ, ᱤᱥᱥᱚᱨ ᱵᱟᱵᱟᱭ ᱢᱮᱱ ᱠᱟᱫᱟ ᱠᱟᱹᱢᱤ ᱦᱩᱭᱩᱜᱼᱟ᱾ ᱤᱥᱥᱚᱨ ᱵᱟᱵᱟ ᱫᱚ ᱮᱛᱚᱦᱚᱵ ᱠᱷᱚᱡ ᱜᱮ, ᱠᱟᱹᱭ ᱠᱷᱚᱱ, ᱠᱟᱹᱭ ᱫᱷᱟᱹᱨᱛᱤ ᱨᱮ ᱦᱮᱡ ᱮᱱ ᱚᱱᱟ ᱠᱷᱚᱱ ᱞᱟᱦᱟ ᱠᱷᱚᱱ ᱜᱮ ᱠᱟᱹᱢᱤ ᱵᱮᱱᱟᱣ ᱟᱠᱟᱫ ᱛᱟᱦᱮᱸ ᱠᱟᱱᱟ᱾ ᱥᱟᱥᱛᱚᱨ ᱨᱮ ᱱᱚᱣᱟ ᱦᱚᱸᱭ ᱢᱮᱱᱫᱟ, ᱡᱟᱦᱟᱸᱭ ᱵᱟᱭ ᱠᱟᱹᱢᱤ ᱠᱷᱟᱡ ᱩᱱᱤ ᱫᱚ ᱡᱮᱢᱚᱱ ᱡᱚᱢ ᱦᱚᱸ ᱟᱞᱚᱭ ᱡᱚᱢ᱾ ᱠᱟᱹᱢᱤ ᱫᱚ ᱟᱹᱰᱤ ᱛᱮᱫ ᱟᱹᱰᱤ ᱢᱚᱦᱚᱛᱛᱚᱯᱩᱨᱱ ᱜᱮᱭᱟ᱾ ᱢᱮᱱᱠᱷᱟᱱ ᱢᱮᱱᱫᱟᱭ, ᱛᱩᱨᱩᱭ ᱫᱤᱱ ᱠᱟᱹᱢᱤ ᱢᱮ, ᱮᱭᱟᱭ ᱫᱤᱱ ᱦᱤᱞᱳᱜ ᱫᱚ, ᱮᱭᱟᱭᱟᱜ ᱫᱤᱱ ᱦᱤᱞᱳᱜ ᱫᱚ ᱟᱞᱚᱢ ᱠᱟᱹᱢᱤᱭᱟ᱾ ᱩᱱ ᱦᱤᱞᱳᱜ ᱫᱚ ᱟᱢ ᱟᱞᱚᱢ ᱠᱟᱹᱢᱤᱭᱟ, ᱟᱢᱨᱮᱱ ᱜᱤᱫᱽᱨᱟᱹ ᱡᱮᱢᱚᱱ ᱟᱞᱚ ᱠᱚ ᱠᱟᱹᱢᱤ, ᱟᱢᱨᱮᱱ ᱢᱤᱦᱩ ᱢᱮᱨᱚᱢ ᱥᱮ ᱜᱟᱹᱭ ᱰᱟᱝᱨᱟ ᱡᱮᱢᱚᱱ ᱟᱞᱚ ᱠᱚ ᱠᱟᱹᱢᱤ᱾ ᱟᱨ ᱩᱱ ᱦᱤᱞᱳᱜ ᱫᱚ ᱡᱟᱦᱟᱸᱭ ᱯᱨᱚᱫᱮᱥ ᱨᱮᱱ ᱦᱚᱲ ᱡᱩᱫᱤ, ᱯᱮᱲᱟ ᱦᱚᱲ ᱡᱩᱫᱤ ᱡᱟᱦᱟᱸᱭ ᱢᱮᱱᱟᱭ ᱥᱮ ᱮᱴᱟᱜ ᱫᱤᱥᱚᱢ ᱨᱮᱱ ᱦᱚᱲ ᱟᱢ ᱴᱷᱮᱱ ᱦᱮᱡ ᱟᱠᱟᱱ, ᱩᱱᱤ ᱦᱚᱸ ᱡᱮᱢᱚᱱ ᱟᱞᱚᱭ ᱠᱟᱹᱢᱤ᱾ ᱫᱚᱥᱟᱨᱟᱜ ᱠᱟᱨᱚᱱ, ᱱᱚᱣᱟ ᱫᱚ ᱜᱚᱦᱟ ᱨᱮᱭᱟᱜ ᱪᱤᱱᱦᱟᱹ ᱠᱟᱱᱟ᱾ ᱱᱚᱣᱟ ᱫᱚ ᱜᱚᱦᱟ ᱨᱮᱭᱟᱜ ᱪᱤᱱᱦᱟᱹ ᱠᱟᱱᱟ᱾ ᱮᱠᱥᱚᱰᱟᱥ, ᱚᱱᱟ ᱨᱮᱱᱟᱜ 31 ᱠᱟᱹᱞᱤ ᱨᱮᱱᱟᱜ 14 ᱠᱷᱚᱱ 17 ᱠᱟᱹᱞᱤ ᱨᱮᱵᱚᱱ ᱧᱮᱞ ᱠᱷᱟᱱ, ᱱᱚᱰᱮ ᱢᱮᱱᱫᱟ, "ᱡᱤᱨᱟᱹᱜ ᱢᱟᱦᱟ ᱢᱟᱱᱚᱛ ᱯᱮ, ᱮᱱᱛᱮ ᱟᱯᱮ ᱞᱟᱹᱜᱤᱫ ᱱᱚᱣᱟ ᱫᱤᱱ ᱫᱚ ᱤᱧ ᱧᱩᱛᱩᱢ ᱛᱮᱜᱮ ᱵᱮᱜᱟᱨ ᱫᱚᱦᱚ ᱟᱠᱟᱫᱟ, ᱤᱧ ᱧᱩᱛᱩᱢ ᱛᱮᱜᱮᱧ ᱵᱮᱜᱟᱨ ᱫᱚᱦᱚ ᱟᱠᱟᱫᱟ᱾ ᱟᱨ ᱡᱟᱦᱟᱸᱭ ᱱᱚᱣᱟ ᱫᱤᱱ ᱵᱟᱭ ᱢᱟᱱᱟᱣ, ᱮᱸᱰᱮᱠᱷᱟᱱ ᱩᱱᱤ ᱫᱚᱭ ᱜᱚᱡ ᱚᱪᱚᱜᱼᱟ᱾ ᱟᱨ ᱡᱟᱦᱟᱸᱭ ᱡᱟᱦᱟᱸᱭ ᱱᱤᱭᱟᱹ ᱫᱤᱱ ᱨᱮ ᱠᱟᱹᱢᱤ, ᱮᱸᱰᱮᱠᱷᱟᱱ ᱩᱱᱤ ᱫᱚ ᱟᱡᱟᱜ ᱡᱟᱹᱛ ᱨᱮᱱ ᱠᱚ ᱠᱷᱚᱱᱮ ᱢᱮᱴᱟᱣ ᱜᱤᱰᱤ ᱚᱪᱚᱜᱼᱟ᱾ ᱟᱯᱮ ᱫᱚ ᱦᱟᱯᱛᱟ ᱨᱮᱭᱟᱜ ᱛᱩᱨᱩᱭ ᱫᱤᱱ ᱯᱮ ᱠᱷᱟᱴᱟᱣᱚᱜᱼᱟ, ᱢᱮᱱᱠᱷᱟᱱ ᱮᱭᱟᱭᱟᱜ ᱫᱤᱱ ᱫᱚ ᱡᱤᱨᱟᱹᱣᱚᱜ ᱫᱤᱱ ᱜᱮ᱾ ᱚᱱᱟ ᱫᱚ ᱯᱨᱚᱵᱷᱩ ᱤᱥᱥᱚᱨ ᱧᱩᱛᱩᱢ ᱛᱮ ᱢᱤᱫᱴᱮᱡ ᱵᱮᱜᱟᱨ ᱟᱠᱟᱱ ᱫᱤᱱ ᱠᱟᱱᱟ᱾ ᱡᱟᱦᱟᱸᱭ ᱡᱤᱨᱟᱹᱜ ᱢᱟᱦᱟ ᱵᱟᱭ ᱢᱟᱱᱟᱣ, ᱩᱱᱤ ᱫᱚ ᱡᱮᱢᱚᱱᱮ ᱜᱚᱡ ᱜᱤᱰᱤ ᱚᱪᱚᱜ᱾ ᱡᱤᱨᱟᱹᱜ ᱢᱟᱦᱟ ᱢᱟᱱᱟᱣ ᱫᱚ ᱟᱹᱰᱤ ᱛᱮᱫ ᱟᱹᱰᱤ ᱜᱟᱢᱵᱷᱤᱨ ᱵᱤᱥᱚᱭ ᱠᱟᱱᱟ, ᱥᱤᱨᱤᱭᱟᱥ ᱢᱮᱴᱟᱨ ᱠᱟᱱᱟ᱾ 10 ᱦᱩᱠᱩᱢ ᱨᱮ ᱯᱮᱭᱟ ᱦᱩᱠᱩᱢ ᱵᱟᱵᱚᱫ ᱤᱥᱥᱚᱨ ᱵᱟᱵᱟ ᱜᱚᱡ ᱨᱮᱭᱟᱜ ᱢᱤᱫᱴᱮᱡ ᱯᱟᱱᱤᱥᱢᱮᱱᱴ ᱥᱮ ᱥᱟᱹᱡᱟᱹᱭᱮ ᱮᱢ ᱟᱠᱟᱫᱟ᱾ ᱯᱟᱹᱦᱤᱞᱟᱜ ᱫᱚ ᱪᱮᱫ? ᱡᱩᱫᱤ ᱜᱚ ᱵᱟᱵᱟ ᱵᱟᱢ ᱢᱟᱱᱚᱛ ᱮᱫᱮ ᱠᱷᱟᱱ, ᱡᱟᱦᱟᱸᱭ ᱡᱩᱫᱤ ᱜᱚ ᱵᱟᱵᱟ ᱵᱟᱭ ᱢᱟᱱᱚᱛᱮᱫ ᱠᱤᱱ, ᱢᱟᱨᱮ ᱱᱤᱭᱚᱢ ᱨᱮ ᱚᱞ ᱟᱠᱟᱱᱟ ᱡᱮ ᱩᱱᱠᱤᱱ ᱫᱚ ᱡᱮᱢᱚᱱ, ᱩᱱᱤ ᱦᱚᱲ ᱫᱚ, ᱡᱟᱦᱟᱸᱭ ᱦᱚᱲ ᱜᱚ ᱵᱟᱵᱟ ᱵᱟᱭ ᱢᱟᱱᱚᱛ ᱠᱤᱱ, ᱩᱱᱤ ᱦᱚᱲ ᱫᱚ ᱡᱮᱢᱚᱱ ᱮ ᱜᱚᱡ ᱜᱤᱰᱤ ᱦᱚᱪᱚ᱾ ᱜᱚ ᱵᱟᱵᱟ ᱵᱟᱝ ᱢᱟᱱᱚᱛ ᱠᱚ ᱫᱚ ᱟᱹᱰᱤ ᱛᱮᱫ ᱟᱹᱰᱤ ᱢᱟᱨᱟᱝ, ᱤᱥᱚᱨᱟᱜ ᱱᱚᱡᱚᱨ ᱨᱮ ᱢᱤᱫᱴᱮᱡ ᱟᱹᱰᱤ ᱛᱮᱫ ᱟᱹᱰᱤ ᱢᱟᱨᱟᱝ ᱚᱯᱨᱟᱫᱷ ᱠᱟᱱᱟ, ᱟᱹᱰᱤ ᱛᱮᱫ ᱟᱹᱰᱤ ᱢᱟᱨᱟᱝ ᱠᱟᱹᱭ ᱠᱟᱱᱟ᱾ ᱟᱨ ᱚᱱᱟ ᱠᱟᱹᱭ ᱨᱮᱱᱟᱜ ᱥᱟᱹᱡᱟᱹᱭ ᱫᱚ ᱢᱟᱨᱮ ᱱᱤᱭᱚᱢ ᱞᱮᱠᱟ ᱫᱷᱟᱨᱟ ᱛᱮᱫᱚ ᱜᱩᱡᱩᱜ᱾ ᱤᱥᱚᱨ ᱵᱟᱵᱟ ᱢᱟᱱᱣᱟ ᱠᱚ ᱜᱚᱡ ᱠᱚ ᱞᱟᱹᱜᱤᱫ ᱫᱚ ᱵᱟᱭ ᱠᱩᱥᱤᱜᱼᱟ, ᱢᱮᱱᱠᱷᱟᱱ ᱜᱩᱡᱩᱜ ᱨᱮᱱᱟᱜ ᱥᱟᱹᱡᱟᱹᱭ ᱫᱚ ᱱᱚᱣᱟ ᱤᱭᱟᱹᱛᱮ ᱮᱢ ᱟᱠᱟᱫᱟ, ᱡᱮᱢᱚᱱ ᱢᱟᱱᱣᱟ ᱠᱚᱠᱚ ᱵᱟᱰᱟᱭ ᱫᱟᱲᱮᱭᱟᱜ ᱱᱚᱣᱟ ᱫᱚ ᱟᱹᱰᱤ ᱛᱮᱫ ᱟᱹᱰᱤ ᱢᱤᱫᱴᱮᱡ ᱥᱤᱨᱤᱭᱟᱥ ᱡᱤᱱᱤᱥ ᱠᱟᱱᱟ, ᱟᱹᱰᱤ ᱛᱮᱫ ᱟᱹᱰᱤ ᱜᱟᱢᱵᱷᱤᱨ ᱵᱤᱥᱚᱭ ᱠᱟᱱᱟ᱾ ᱚᱱᱟᱛᱮ ᱫᱚᱥᱟᱨᱟᱜ ᱡᱤᱱᱤᱥ, ᱞᱚᱴ ᱜᱷᱩᱴᱤ᱾ ᱡᱟᱦᱟᱸᱭ ᱦᱚᱲ ᱡᱩᱫᱤ ᱞᱚᱴ ᱜᱷᱩᱴᱤ ᱨᱮ ᱥᱟᱵ ᱮᱱ, ᱢᱟᱨᱮ ᱱᱤᱭᱚᱢ ᱨᱮ ᱩᱱᱤ ᱫᱚ ᱫᱷᱤᱨᱤ ᱛᱮᱠᱚ ᱛᱤᱧ ᱜᱚᱡᱮ ᱠᱟᱱ ᱛᱟᱦᱮᱸ ᱠᱟᱱᱟ᱾ ᱟᱨ ᱛᱮᱥᱟᱨᱟᱜ ᱪᱮᱫ? ᱡᱟᱦᱟᱸᱭ ᱡᱩᱫᱤ ᱡᱤᱨᱟᱹᱜ ᱢᱟᱦᱟ ᱵᱟᱭ ᱢᱟᱱᱟᱣ, ᱛᱟᱨ ᱢᱟᱱᱮ ᱡᱤᱨᱟᱹᱜ ᱢᱟᱦᱟ ᱢᱟᱱᱟᱣ ᱫᱚ ᱟᱹᱰᱤ ᱛᱮᱫ ᱟᱹᱰᱤ ᱢᱤᱫᱴᱮᱡ ᱜᱟᱢᱵᱷᱤᱨ ᱵᱤᱥᱚᱭ ᱠᱟᱱᱟ᱾ ᱞᱟᱦᱟ ᱥᱮᱫ ᱱᱚᱰᱮ ᱢᱮᱱᱫᱟ, ᱟᱨ ᱡᱟᱦᱟᱸᱭ ᱚᱱᱟ ᱫᱤᱱ ᱨᱮᱭ ᱠᱟᱹᱢᱤ, ᱮᱸᱰᱮᱠᱷᱟᱱ ᱩᱱᱤ ᱫᱚᱭ ᱜᱚᱡ ᱚᱪᱚᱜᱼᱟ᱾ ᱵᱟᱯ ᱨᱮ ᱵᱟᱯ! ᱢᱤᱫᱴᱮᱱ ᱦᱚᱲ ᱡᱩᱫᱤ ᱱᱩᱱᱟᱹᱜ ᱵᱟᱹᱲᱤᱡ ᱜᱮ ᱠᱟᱹᱢᱤ ᱠᱮᱫᱟ, ᱚᱠᱟᱴᱟᱜ ᱨᱮᱱᱟᱜ ᱥᱟᱹᱡᱟᱹᱭ ᱫᱚ ᱵᱷᱟᱨᱚᱛ ᱫᱤᱥᱚᱢ ᱥᱮ ᱮᱴᱟᱜ ᱮᱴᱟᱜ ᱫᱤᱥᱚᱢ ᱠᱚᱨᱮ ᱦᱚᱸ ᱜᱩᱡᱮ ᱨᱮᱱᱟᱜ, ᱯᱟᱹᱥᱤ ᱨᱮᱱᱟᱜ ᱥᱟᱹᱡᱟᱹᱭ ᱢᱮᱱᱟᱜᱼᱟ᱾ ᱚᱱᱠᱟ ᱞᱮᱠᱟ ᱱᱚᱰᱮ ᱤᱥᱚᱨᱮ ᱢᱮᱱᱫᱟ, ᱡᱟᱦᱟᱸᱭ ᱡᱩᱫᱤ ᱡᱤᱨᱟᱹᱜ ᱢᱟᱦᱟ ᱵᱟᱭ ᱢᱟᱱᱟᱣ, ᱩᱱᱤ ᱫᱚ ᱡᱮᱢᱚᱱᱮ ᱜᱚᱡ, ᱩᱱᱤ ᱫᱚᱭ ᱜᱚᱡ ᱚᱪᱚᱜᱼᱟ᱾ ᱤᱥᱨᱟᱭᱮᱞ ᱠᱚᱫᱚ ᱢᱤᱫᱴᱮᱱ ᱡᱟᱭᱜᱟ ᱠᱚ ᱵᱚᱱᱫᱚᱵᱚᱥ ᱞᱮᱠᱟᱛᱮ ᱱᱤᱭᱟᱹ ᱡᱤᱨᱟᱹᱣᱚᱜ ᱢᱟᱦᱟ ᱫᱚ ᱯᱤᱲᱦᱤ ᱠᱮ ᱯᱤᱲᱦᱤ ᱠᱚ ᱯᱟᱞᱚᱱᱟ᱾ ᱱᱤᱭᱟᱹ ᱫᱤᱱ ᱫᱚ ᱤᱧ ᱫᱚ ᱤᱥᱨᱟᱭᱮᱞ ᱠᱚ ᱡᱟᱹᱛ ᱛᱟᱞᱟᱨᱮ ᱡᱟᱭᱡᱩᱜᱽ ᱞᱟᱹᱜᱤᱫ ᱢᱤᱫᱴᱮᱡ ᱪᱤᱱᱦᱟᱹ ᱠᱟᱱᱟ᱾ ᱱᱤᱭᱟᱹ ᱫᱤᱱ ᱫᱚ ᱤᱧ ᱟᱨ ᱤᱥᱨᱟᱭᱮᱞ ᱠᱚ ᱛᱟᱞᱟᱨᱮ ᱡᱟᱭᱡᱩᱜᱽ ᱞᱟᱹᱜᱤᱫ ᱢᱤᱫᱴᱮᱡ ᱪᱤᱱᱦᱟᱹ ᱠᱟᱱᱟ᱾ ᱮᱱᱛᱮ ᱤᱧ ᱫᱚ ᱛᱩᱨᱩᱭ ᱫᱤᱱ ᱨᱮ ᱥᱮᱨᱢᱟ ᱟᱨ ᱚᱛ ᱤᱧ ᱥᱤᱨᱡᱟᱹᱣ ᱟᱠᱟᱫᱟ ᱟᱨ ᱮᱭᱟᱭ ᱫᱤᱱ ᱦᱤᱞᱳᱜ ᱨᱮ ᱫᱚ ᱪᱮᱫ ᱦᱚᱸ ᱵᱟᱹᱧ ᱠᱟᱹᱢᱤ ᱞᱮᱫᱟ᱾ ᱦᱩᱭ ᱫᱟᱲᱮᱭᱟᱜᱼᱟ ᱢᱤᱫ ᱵᱟᱨ ᱦᱚᱲ ᱱᱚᱣᱟ ᱠᱚ ᱢᱮᱱ ᱠᱮᱭᱟ, ᱱᱚᱣᱟ ᱫᱚ ᱤᱥᱨᱟᱭᱮᱞ ᱠᱚ ᱞᱟᱹᱜᱤᱫ ᱛᱟᱦᱮᱸ ᱠᱟᱱᱟ, ᱢᱮᱱᱠᱷᱟᱱ ᱛᱮᱦᱮᱧ ᱟᱵᱚ ᱤᱥᱨᱟᱭᱮᱞ, ᱟᱛᱢᱤᱠ ᱤᱥᱨᱟᱭᱮᱞ ᱠᱚ ᱠᱟᱱᱟ ᱵᱚᱱ᱾ ᱤᱥᱨᱟᱭᱮᱞ ᱠᱚᱫᱚ ᱠᱚ ᱚᱠᱚᱭ ᱠᱟᱱᱟ? ᱡᱟᱦᱟᱸᱭ ᱫᱚ ᱟᱵᱨᱟᱦᱟᱢ ᱨᱮᱱ ᱵᱚᱝᱥᱚ ᱠᱟᱱᱟ ᱠᱚ᱾ ᱟᱨ ᱟᱵᱨᱟᱦᱟᱢ ᱱᱚᱣᱟᱭ ᱜᱚᱜ ᱟᱫᱮ ᱛᱟᱦᱮᱸ ᱠᱟᱱᱟ ᱡᱮ ᱟᱢ ᱟᱨ ᱟᱢ ᱨᱮᱱ ᱵᱚᱝᱥ ᱠᱟᱨᱚᱱ ᱛᱮ ᱫᱷᱟᱹᱨᱛᱤ ᱨᱮᱱ ᱡᱚᱛᱚ ᱦᱚᱲ ᱵᱷᱚᱨ ᱠᱚ ᱧᱟᱢᱟ᱾ ᱟᱨ ᱛᱮᱦᱮᱧ ᱤᱥᱨᱟᱭᱮᱞ ᱠᱚ ᱚᱠᱟ ᱵᱷᱚᱨ, ᱤᱥᱚᱨ ᱵᱟᱵᱟ ᱢᱤᱫᱴᱮᱡ ᱵᱷᱚᱨᱟᱱ ᱡᱟᱹᱛ ᱮ ᱵᱮᱱᱟᱣ ᱞᱮᱫ ᱠᱚ, ᱱᱤᱛᱚᱜ ᱫᱚ ᱟᱵᱚ ᱢᱟᱹᱥᱤ ᱠᱟᱨᱚᱱ ᱛᱮ ᱤᱥᱚᱨᱟᱜ ᱜᱷᱟᱨᱚᱸᱡᱽ ᱨᱮᱵᱚᱱ ᱠᱚᱞᱚᱢ ᱢᱤᱫ ᱦᱚᱪᱚᱭᱮᱱ ᱤᱭᱟᱹᱛᱮ ᱟᱵᱚ ᱦᱚᱸ ᱛᱮᱦᱮᱧ ᱫᱚᱵᱚᱱ ᱤᱥᱨᱟᱭᱮᱞ ᱵᱚᱝᱥᱚ ᱨᱮᱱ ᱢᱤᱫ ᱨᱚᱠᱚᱢ ᱛᱮ ᱚᱝᱥᱚᱫᱟᱨ ᱵᱚᱱ ᱦᱩᱭ ᱟᱠᱟᱱᱟ᱾ ᱟᱨ ᱚᱱᱟ ᱤᱭᱟᱹᱛᱮ ᱟᱵᱚ ᱫᱚ ᱟᱛᱢᱤᱠ ᱤᱥᱨᱟᱭᱮᱞ ᱠᱚ ᱠᱟᱱᱟ ᱵᱚᱱ᱾ ᱚᱱᱟᱛᱮ ᱟᱵᱚ ᱞᱟᱹᱜᱤᱫ ᱱᱚᱣᱟ ᱫᱚ ᱟᱹᱰᱤ ᱛᱮᱫ ᱟᱹᱰᱤ ᱤᱢᱯᱚᱨᱴᱮᱱᱴ ᱜᱮ᱾ ᱛᱮᱥᱟᱨᱟᱜ ᱡᱤᱱᱤᱥ, ᱪᱮᱫᱟᱜ ᱡᱤᱨᱟᱹᱜ ᱢᱟᱦᱟ ᱢᱟᱱᱟᱣ ᱞᱮᱠ ᱠᱟᱱᱟ? ᱤᱥᱚᱨ ᱵᱟᱵᱟ ᱫᱚ ᱱᱚᱣᱟ ᱵᱟᱵᱚᱛ ᱛᱮ ᱜᱟᱢᱵᱷᱤᱨ ᱜᱮᱭᱟ᱾ ᱚᱦᱚᱧ ᱢᱮᱱ ᱠᱮᱭᱟ ᱥᱟᱱᱛᱟᱞᱤ ᱛᱮ, ᱥᱚᱵᱫᱚ ᱵᱟᱹᱧ ᱧᱟᱢ ᱞᱮᱫᱟ᱾ ᱤᱥᱚᱨ ᱵᱟᱵᱟ ᱫᱚ ᱱᱚᱣᱟ ᱞᱟᱹᱜᱤᱫ ᱮ ᱜᱟᱢᱵᱷᱤᱨ ᱜᱮᱭᱟ᱾ God is serious about this. ᱟᱹᱰᱤ ᱛᱮᱫ ᱟᱹᱰᱤ ᱥᱤᱨᱤᱭᱟᱥ ᱜᱮᱭᱟ᱾ ᱡᱩᱫᱤ ᱱᱟᱢᱵᱟᱨ ᱥᱮ ᱜᱤᱱᱛᱤ, ᱦᱤᱱᱫᱤ ᱛᱮᱫᱚᱭ ᱢᱮᱱᱟ, ᱦᱤᱱᱫᱤ ᱛᱮᱫᱚ ᱠᱚ ᱢᱮᱱᱟ ᱜᱤᱱᱛᱤ, ᱚᱸᱰᱮ ᱵᱚᱱ ᱧᱮᱞ ᱞᱮᱠᱷᱟᱡ 15 ᱦᱟᱹᱴᱤᱧ ᱨᱮᱱᱟᱜ 32 ᱠᱟᱹᱞᱤ ᱠᱷᱚᱡ 36 ᱠᱟᱹᱞᱤ ᱨᱮᱵᱚᱱ ᱧᱮᱞ ᱞᱮᱠᱷᱟᱡ ᱚᱸᱰᱮ ᱢᱮᱱᱫᱟ, ᱤᱥᱨᱟᱭᱮᱞ ᱠᱚ ᱦᱟᱦᱟᱝᱠᱟᱨ ᱨᱮᱠᱚ ᱛᱟᱦᱮᱸ ᱠᱟᱱ ᱨᱮ ᱢᱤᱫ ᱦᱚᱲ ᱫᱚ ᱡᱤᱨᱟᱹᱣᱚᱜ ᱢᱟᱦᱟ ᱨᱮ ᱥᱟᱦᱟᱱ ᱧᱟᱢ ᱵᱟᱲᱟ ᱠᱟᱱᱮ ᱧᱮᱞ ᱮᱱᱟ᱾ ᱥᱟᱦᱟᱱᱮ ᱧᱟᱢ ᱵᱟᱲᱟᱭᱮᱫ ᱠᱟᱱ ᱛᱟᱦᱮᱸ ᱠᱟᱱᱟ᱾ ᱟᱨ ᱚᱠᱚᱭ ᱩᱱᱤ ᱥᱟᱦᱟᱱ ᱦᱟᱞᱟᱝ ᱠᱚ ᱧᱮᱞ ᱠᱮᱫᱮ, ᱩᱱᱠᱩ ᱫᱚ ᱢᱚᱥᱮ, ᱟᱨᱚᱱ ᱟᱨ ᱥᱟᱱᱟᱢ ᱤᱥᱨᱟᱭᱮᱞ ᱠᱚ ᱴᱷᱮᱱ ᱠᱚ ᱤᱫᱤ ᱠᱮᱫᱮᱭᱟ᱾ ᱢᱮᱱᱠᱷᱟᱡ ᱱᱚᱝᱠᱟᱱ ᱦᱚᱲ ᱫᱚ ᱪᱮᱫ ᱪᱮᱠᱟᱭ ᱦᱩᱭᱩᱜᱼᱟ, ᱚᱱᱟ ᱨᱮᱭᱟᱝ ᱡᱟᱦᱟᱱᱟᱜ ᱵᱟᱝ ᱢᱮᱱ ᱟᱠᱟᱱ ᱛᱮ ᱩᱱᱤ ᱫᱚᱠᱚ ᱵᱚᱱᱫᱤ ᱫᱚᱦᱚ ᱠᱮᱫᱮᱭᱟ᱾ ᱩᱱᱨᱮ ᱯᱨᱚᱵᱷᱩ ᱤᱥᱚᱨ ᱫᱚ ᱢᱚᱥᱮᱭ ᱢᱮᱛᱟᱫᱮᱭᱟ, ᱩᱱᱤ ᱦᱚᱲ ᱫᱚ ᱜᱚᱡᱮ ᱦᱩᱭᱩᱜᱼᱟ᱾ ᱤᱥᱨᱟᱭᱮᱞ ᱠᱚ ᱰᱮᱨᱟ ᱵᱟᱦᱨᱮ ᱛᱮ ᱩᱱᱤ ᱠᱚ ᱤᱫᱤᱭᱮ ᱢᱟ ᱟᱨ ᱫᱷᱤᱨᱤ ᱛᱮᱠᱚ ᱛᱤᱧ ᱜᱚᱡᱮ ᱢᱟ᱾ ᱚᱱᱟᱛᱮ ᱤᱥᱨᱟᱭᱮᱞ ᱠᱚᱫᱚ ᱢᱚᱥᱮ ᱦᱚᱛᱮᱛᱮ ᱮᱢᱟᱜ ᱯᱨᱚᱵᱷᱩ ᱤᱥᱚᱨᱟᱜ ᱦᱩᱠᱩᱢ ᱞᱮᱠᱟ ᱰᱮᱨᱟ ᱵᱟᱦᱨᱮ ᱛᱮ ᱤᱫᱤ ᱠᱟᱛᱮ ᱫᱷᱤᱨᱤ ᱛᱮᱠᱚ ᱛᱤᱧ ᱜᱚᱡ ᱠᱮᱫᱮᱭᱟ᱾ ᱡᱤᱨᱟᱹᱜ ᱢᱟᱦᱟ ᱵᱟᱭ ᱢᱟᱱᱟᱣ ᱞᱮᱫᱟ, ᱚᱱᱟᱛᱮ ᱪᱮᱫ ᱥᱟᱹᱡᱟᱹᱭ? ᱩᱱᱤ ᱫᱚ ᱟᱛᱳ ᱠᱷᱚᱡ ᱵᱟᱦᱨᱮ, ᱰᱮᱨᱟ ᱠᱷᱚᱡ ᱵᱟᱦᱨᱮ, ᱟᱛᱳ ᱠᱷᱚᱡ ᱵᱟᱦᱨᱮ ᱛᱮ ᱤᱫᱤᱭᱮ ᱟᱨ ᱛᱤᱧ ᱜᱚᱡᱮ᱾ ᱡᱤᱨᱟᱹᱜ ᱢᱟᱦᱟ ᱢᱟᱱᱟᱣ ᱤᱥᱚᱨᱟᱜ ᱱᱚᱡᱚᱨ ᱨᱮ ᱱᱚᱣᱟ ᱫᱚ ᱢᱤᱫᱴᱮᱡ ᱟᱹᱰᱤ ᱛᱮᱫ ᱟᱹᱰᱤ ᱢᱟᱨᱟᱝ ᱜᱟᱢᱵᱷᱤᱨ ᱵᱤᱥᱚᱭ ᱠᱟᱱᱟ᱾ ᱚᱱᱟᱛᱮ ᱡᱤᱨᱟᱹᱜ ᱢᱟᱦᱟ ᱫᱚ ᱡᱮᱢᱚᱱ ᱟᱵᱚ ᱵᱚᱱ ᱢᱟᱱᱟᱣ᱾ ᱯᱩᱱᱟᱜ ᱡᱤᱱᱤᱥ ᱡᱤᱨᱟᱹᱜ ᱢᱟᱦᱟ ᱢᱟᱱᱟᱣ ᱵᱟᱵᱚᱫ ᱛᱮ, ᱵᱟᱝ ᱢᱟᱱᱟᱣ ᱡᱤᱨᱟᱹᱜ ᱢᱟᱦᱟ ᱫᱚ ᱡᱟᱨᱣᱟᱜᱼᱟ᱾ ᱵᱟᱝ ᱢᱟᱱᱟᱣ ᱡᱤᱨᱟᱹᱜ ᱢᱟᱦᱟ ᱫᱚ ᱡᱟᱨᱣᱟᱜᱼᱟ᱾ ᱟᱢ ᱡᱩᱫᱤ ᱠᱤᱪᱨᱤᱡ ᱵᱟᱢ ᱥᱟᱯᱷᱟ ᱤᱫᱤ, ᱦᱟᱯᱛᱟ ᱠᱮ ᱦᱟᱯᱛᱟ ᱵᱟᱢ ᱥᱟᱯᱷᱟ ᱤᱫᱤ, ᱮᱠᱮᱱᱮᱢ ᱢᱟᱹᱭᱞᱟᱹᱭ ᱟᱨᱮᱢ ᱫᱚᱦᱚ ᱠᱟᱜ, ᱢᱟᱹᱭᱞᱟᱹᱭ ᱟᱨᱮᱢ ᱫᱚᱦᱚ ᱠᱟᱜ, ᱢᱟᱹᱭᱞᱟᱹᱭ ᱟᱨᱮᱢ ᱫᱚᱦᱚ ᱠᱟᱜ, ᱛᱚᱵᱮ ᱪᱮᱫ ᱦᱩᱭᱩᱜᱼᱟ? ᱢᱤᱫ ᱫᱤᱱ ᱦᱤᱞᱳᱜ ᱡᱟᱨᱣᱟᱜᱼᱟ᱾ ᱚᱱᱠᱟ ᱜᱮ ᱡᱩᱫᱤ ᱡᱤᱨᱟᱹᱜ ᱢᱟᱦᱟ ᱵᱟᱢ ᱢᱟᱱᱟᱣ ᱠᱮᱫ, ᱚᱱᱟ ᱫᱚ ᱡᱟᱨᱣᱟ ᱤᱫᱤᱜᱼᱟ᱾ ᱟᱨ ᱚᱱᱟ ᱨᱮᱱᱟᱝ ᱡᱟᱨᱣᱟ ᱤᱫᱤ ᱞᱮᱱᱠᱷᱟᱱ ᱚᱱᱟ ᱨᱮᱱᱟᱝ ᱠᱩᱲᱟᱹᱭ ᱪᱮᱫ ᱦᱩᱭᱩᱜᱼᱟ? ᱚᱱᱟ ᱫᱚ ᱤᱥᱨᱟᱭᱮᱞ ᱠᱚᱣᱟᱜ ᱤᱛᱤᱦᱟᱥ ᱨᱮ ᱟᱵᱚ ᱵᱚᱱ ᱧᱮᱞ ᱫᱟᱲᱮᱭᱟᱜᱼᱟ᱾ ᱫᱚᱥᱟᱨ ᱵᱚᱸᱥ ᱵᱩᱫᱟᱹ, ᱫᱚᱥᱟᱨ ᱤᱛᱤᱦᱟᱥ ᱠᱚ, ᱫᱚᱥᱟᱨ ᱵᱚᱸᱥ ᱵᱩᱫᱟᱹ 36 ᱦᱟᱹᱴᱤᱧ ᱨᱮᱱᱟᱝ 20 ᱠᱟᱹᱞᱤ ᱠᱷᱚᱱ 20 ᱟᱨ 21 ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱚᱸᱰᱮ ᱱᱚᱝᱠᱟ ᱞᱮᱠᱟ ᱚᱞ ᱟᱠᱟᱱᱟ, ᱚᱠᱚᱭ ᱜᱩᱡᱩᱜ ᱛᱤ ᱠᱷᱚᱱ ᱨᱩᱠᱷᱤᱭᱟᱹ ᱠᱚ ᱧᱟᱢ ᱠᱮᱫ, ᱩᱱᱠᱩ ᱫᱚ ᱵᱟᱵᱮᱞ ᱛᱮᱭᱮ ᱤᱫᱤ ᱠᱮᱫ ᱠᱚᱣᱟ᱾ ᱚᱠᱚᱭ? ᱤᱥᱚᱨ ᱵᱟᱵᱟ᱾ ᱦᱟᱞᱟᱝᱠᱤ ᱵᱟᱵᱮᱞ ᱛᱮᱫᱚ ᱱᱟᱵᱩᱠᱟᱫᱱᱮᱥᱟᱨ ᱨᱟᱡᱟᱭ ᱤᱫᱤ ᱠᱮᱫ ᱠᱚᱣᱟ, ᱢᱮᱱᱠᱷᱟᱱ ᱤᱥᱚᱨᱟᱜ ᱥᱟᱱᱟ ᱞᱮᱠᱟ ᱫᱷᱟᱨᱟᱛᱮ ᱩᱱᱠᱩ ᱫᱚ ᱵᱟᱵᱮᱞ ᱛᱮᱠᱚ ᱤᱫᱤ ᱚᱪᱚᱭᱮᱱᱟ᱾ ᱚᱠᱚᱭ ᱜᱩᱡᱩᱜ ᱛᱤ ᱠᱷᱚᱱ ᱨᱩᱠᱷᱤᱭᱟᱹ ᱠᱚ ᱧᱟᱢ ᱠᱮᱫ ᱥᱮ ᱵᱟᱠᱚ ᱜᱚᱡ ᱚᱪᱚ ᱞᱮᱱ, ᱛᱤᱨᱮ ᱱᱟᱵᱩᱠᱟᱫᱱᱮᱥᱟᱨ ᱨᱟᱡᱟᱭ ᱮᱴᱮᱠ ᱠᱮᱫᱟ ᱤᱥᱨᱟᱭᱮᱞ ᱫᱤᱥᱚᱢ ᱨᱮ, ᱟᱨ ᱩᱱᱠᱩ ᱵᱟᱠᱚ ᱜᱚᱡ ᱚᱪᱚ ᱞᱮᱱ, ᱩᱱᱠᱩ ᱫᱚ ᱪᱮᱫ? ᱮ ᱛᱚᱞ ᱤᱫᱤ ᱠᱮᱫ ᱠᱚᱣᱟ, ᱵᱟᱵᱮᱞ ᱫᱤᱥᱚᱢ ᱛᱮ ᱤᱫᱤ ᱠᱮᱫ ᱠᱚᱣᱟ, ᱟᱨ ᱯᱟᱨᱚᱥ ᱨᱟᱡᱟ ᱨᱟᱡᱽ ᱟᱹᱣᱨᱤ ᱛᱤᱸᱜᱩᱜ ᱦᱟᱹᱵᱤᱡ ᱩᱱᱠᱩ ᱫᱚ ᱱᱟᱵᱩᱠᱟᱫᱱᱮᱥᱟᱨ ᱨᱟᱡᱽ ᱟᱨ ᱩᱱᱤ ᱨᱮᱱ ᱦᱚᱯᱚᱱ ᱠᱚᱨᱮᱱ ᱜᱳᱞᱟᱢ ᱠᱚ ᱦᱩᱭᱱᱟ᱾ ᱱᱤᱭᱟᱹ ᱚᱠᱛᱮ ᱨᱮ ᱤᱥᱨᱟᱭᱮᱞ ᱫᱤᱥᱚᱢ ᱫᱚ ᱟᱡ ᱟᱜ ᱡᱤᱨᱟᱹᱣᱚᱜ ᱵᱚᱪᱷᱚᱨ ᱨᱮᱭᱮ ᱡᱤᱨᱟᱹᱣᱮᱱᱟ᱾ ᱱᱚᱣᱟ ᱠᱟᱛᱷᱟ ᱛᱷᱚᱲᱟ ᱫᱷᱮᱭᱟᱱ ᱠᱟᱛᱮ ᱟᱸᱡᱚᱢ ᱛᱟᱵᱚᱱ ᱯᱮ, ᱦᱮᱸ᱾ ᱱᱚᱰᱮ ᱢᱮᱱᱫᱟ, ᱱᱤᱭᱟᱹ ᱠᱚ ᱫᱤᱱ ᱨᱮ, ᱚᱠᱟ ᱠᱚ ᱫᱤᱱ ᱨᱮ, ᱚᱠᱟ ᱠᱚ ᱫᱤᱱ ᱨᱮ ᱤᱥᱨᱟᱭᱮᱞ ᱠᱚᱫᱚ ᱟᱠᱚᱣᱟᱜ ᱫᱤᱥᱚᱢ ᱠᱷᱚᱱ ᱵᱟᱵᱮᱞ ᱫᱤᱥᱚᱢ ᱛᱮᱠᱚ ᱤᱫᱤ ᱦᱚᱪᱚ ᱞᱮᱱ, ᱚᱱᱟ ᱠᱚ ᱫᱤᱱ ᱨᱮ ᱛᱤᱱᱟᱹᱜ ᱫᱤᱱ ᱱᱩᱠᱩ ᱦᱚᱲ ᱟᱠᱚᱣᱟᱜ ᱫᱤᱥᱚᱢ ᱠᱷᱚᱱ ᱮᱴᱟᱜ ᱫᱤᱥᱚᱢ ᱛᱮᱠᱚ ᱤᱫᱤ ᱦᱚᱪᱚᱭᱮᱫ, ᱩᱱᱟᱹᱜ ᱫᱤᱱ ᱦᱤᱞᱳᱜ, ᱩᱱᱟᱹᱜ ᱫᱤᱱ ᱫᱷᱟᱹᱵᱤᱡ ᱱᱚᱰᱮᱭ ᱢᱮᱱ ᱮᱫᱟ, ᱱᱤᱭᱟᱹ ᱚᱠᱛᱮ ᱨᱮ ᱤᱥᱨᱟᱭᱮᱞ ᱫᱤᱥᱚᱢ ᱫᱚ ᱟᱡᱟᱜ ᱡᱤᱨᱟᱹᱣ ᱵᱚᱪᱷᱚᱨ ᱨᱮᱭᱮ ᱡᱤᱨᱟᱹᱣ ᱮᱱᱟ᱾ ᱡᱤᱨᱤᱢᱤᱭᱟ ᱦᱚᱛᱮᱛᱮ ᱨᱚᱲ ᱞᱮᱱ ᱯᱨᱚᱵᱷᱩ ᱤᱥᱥᱚᱨᱟᱜ ᱠᱟᱛᱷᱟ 70 ᱵᱚᱪᱷᱚᱨ ᱟᱹᱣᱨᱤ ᱯᱩᱨᱟᱹᱜ ᱦᱟᱹᱵᱤᱡ ᱩᱱᱠᱩᱣᱟᱜ ᱫᱤᱥᱚᱢ ᱨᱮᱭᱟᱜ ᱥᱟᱱᱟᱢ ᱡᱩᱢᱤ ᱠᱚᱫᱚ ᱠᱷᱟᱹᱞᱤ ᱜᱮ ᱛᱟᱦᱮᱸᱭᱮᱱ ᱛᱮ ᱡᱤᱨᱟᱹᱣ ᱮᱱᱟ᱾ ᱡᱩᱢᱤ ᱠᱚᱫᱚ ᱠᱷᱟᱹᱞᱤ ᱜᱮ ᱛᱟᱦᱮᱸᱭᱮᱱ ᱛᱮ ᱡᱤᱨᱟᱹᱣ ᱮᱱᱟ᱾ ᱪᱮᱫ ᱠᱟᱱᱟ ᱟᱥᱚᱞ ᱠᱟᱛᱷᱟ ᱱᱚᱰᱮ? ᱤᱥᱥᱚᱨ ᱵᱟᱵᱟᱭ ᱢᱮᱛᱟᱫ ᱠᱚ ᱛᱟᱦᱮᱸ ᱠᱟᱱᱟ ᱤᱥᱨᱟᱭᱮᱞ ᱠᱚ ᱡᱮ 6 ᱵᱚᱪᱷᱚᱨ ᱫᱷᱟᱹᱵᱤᱡ ᱫᱚ ᱠᱷᱮᱛ ᱨᱮ ᱪᱟᱥ ᱯᱮ᱾ 6 ᱵᱚᱪᱷᱚᱨ ᱫᱷᱟᱹᱵᱤᱡ ᱫᱚ ᱠᱷᱮᱛ ᱨᱮ ᱪᱟᱥ ᱯᱮ, ᱢᱮᱱᱠᱷᱟᱱ ᱮᱭᱟᱭᱟᱜ ᱵᱚᱪᱷᱚᱨ ᱫᱚ ᱟᱞᱚᱯᱮ ᱪᱟᱥᱟ᱾ ᱚᱱᱟ ᱵᱚᱪᱷᱚᱨ ᱫᱚ ᱠᱷᱟᱹᱞᱤ ᱜᱮ ᱛᱟᱦᱮᱸ ᱦᱚᱪᱚᱣᱟᱱ᱾ ᱩᱱ ᱵᱚᱪᱷᱚᱨ ᱫᱚ ᱟᱞᱚᱯᱮ ᱪᱟᱥᱟ, ᱠᱷᱟᱹᱞᱤ ᱜᱮ ᱛᱟᱦᱮᱸ ᱦᱚᱪᱚᱣᱟᱱ᱾ ᱡᱮᱢᱚᱱ ᱡᱩᱢᱤ ᱡᱤᱨᱟᱹᱣᱮ ᱧᱟᱢ᱾ ᱪᱮᱫ ᱞᱮᱠᱟ ᱦᱚᱲᱢᱚ ᱞᱟᱸᱜᱟᱜᱼᱟ, ᱚᱱᱠᱟ ᱜᱮ ᱱᱚᱣᱟ ᱡᱩᱢᱤ ᱦᱚᱸ ᱞᱟᱸᱜᱟᱜᱼᱟ᱾ ᱟᱨ ᱚᱱᱟ ᱤᱭᱟᱹᱛᱮ ᱤᱥᱚᱨ ᱵᱟᱵᱟᱭ ᱢᱮᱱ ᱞᱮᱫᱟ, ᱡᱩᱢᱤ ᱡᱤᱨᱟᱹᱣ ᱮᱢᱟᱜ ᱯᱮ᱾ ᱡᱩᱢᱤ 6 ᱵᱚᱪᱷᱚᱨ ᱪᱟᱥ ᱯᱮ, ᱮᱭᱟᱭᱟᱜ ᱵᱚᱪᱷᱚᱨ ᱫᱚ ᱟᱞᱚᱯᱮ ᱪᱟᱥᱟ᱾ ᱛᱚᱵᱮ ᱥᱟᱣᱟᱞ ᱨᱟᱠᱟᱵ ᱠᱟᱱᱟ, ᱮᱭᱟᱭᱟᱜ ᱵᱚᱪᱷᱚᱨ ᱵᱟᱞᱮ ᱪᱟᱥ ᱞᱮᱠᱷᱟᱡ ᱫᱚ ᱚᱠᱟ ᱠᱷᱚᱡ ᱞᱮ ᱡᱚᱢᱟ? ᱢᱮᱱᱫᱟᱭ, ᱛᱩᱨᱩᱭᱟᱜ ᱵᱚᱪᱷᱚᱨ ᱨᱮ ᱱᱩᱱᱟᱹᱜ ᱤᱧ ᱟᱨᱡᱟᱣ ᱟᱯᱮᱭᱟ, ᱡᱮᱢᱚᱱ ᱮᱭᱟᱭᱟᱜ ᱵᱚᱪᱷᱚᱨ ᱫᱚ ᱫᱩᱲᱩᱵ ᱠᱟᱛᱮ ᱯᱮ ᱡᱚᱢ᱾ ᱛᱤᱱᱟᱹᱜ ᱨᱟᱹᱥᱠᱟᱹ ᱨᱮᱱᱟᱜ ᱠᱟᱛᱷᱟ, ᱫᱩᱲᱩᱵ ᱠᱟᱛᱮ ᱡᱚᱢ᱾ ᱟᱹᱰᱤ ᱟᱭᱢᱟ ᱥᱚᱢᱚᱭ ᱱᱚᱝᱠᱟ ᱵᱚᱱ ᱦᱩᱫᱤᱥᱟ ᱡᱮ, ᱦᱟᱭ ᱨᱮ, ᱫᱩᱲᱩᱵ ᱠᱟᱛᱮ ᱡᱚᱢ ᱞᱮᱠᱷᱟᱡ ᱛᱤᱱᱟᱹᱜ ᱢᱚᱡᱽ᱾ ᱤᱥᱚᱨ ᱵᱟᱵᱟᱭ ᱵᱚᱱᱫᱚᱵᱚᱥ ᱟᱠᱟᱫ ᱜᱮᱭᱟ ᱫᱩᱲᱩᱵ ᱠᱟᱛᱮ ᱡᱚᱢ ᱨᱮᱭᱟᱜ ᱦᱚᱸ, ᱢᱮᱱᱠᱷᱟᱱ ᱟᱵᱚ ᱫᱩᱲᱩᱵ ᱠᱟᱛᱮ ᱡᱚᱢ ᱵᱟᱵᱚᱱ᱾ ᱮᱭᱟᱭᱟᱜ ᱵᱚᱪᱷᱚᱨ ᱦᱚᱸ ᱱᱩᱠᱩ ᱫᱚ ᱪᱮᱫ ᱠᱚ ᱪᱤᱠᱟ ᱠᱮᱫᱟ? ᱤᱥᱨᱟᱭᱮᱞ ᱠᱚᱫᱚ ᱡᱩᱢᱤ ᱠᱚ ᱪᱟᱥ ᱠᱮᱫᱟ᱾ ᱟᱨ ᱮᱠᱮᱱ 1 ᱵᱚᱪᱷᱚᱨ ᱫᱚ ᱵᱟᱝ, 7 ᱵᱚᱪᱷᱚᱨ ᱫᱚ ᱵᱟᱝ, 14 ᱵᱚᱪᱷᱚᱨ ᱫᱚ ᱵᱟᱝ, 21 ᱵᱚᱪᱷᱚᱨ ᱫᱚ ᱵᱟᱝ, 490 ᱵᱚᱪᱷᱚᱨ, 490 ᱵᱚᱪᱷᱚᱨ, 490 ᱵᱚᱪᱷᱚᱨ ᱫᱷᱟᱹᱵᱤᱡ ᱩᱱᱠᱩ ᱡᱤᱨᱟᱹᱜ ᱵᱚᱪᱷᱚᱨ ᱵᱟᱠᱚ ᱢᱟᱱᱟᱣ ᱞᱮᱫᱟ᱾ ᱡᱩᱢᱤ ᱵᱟᱠᱚ ᱡᱤᱨᱟᱹᱣ ᱦᱚᱪᱚᱣᱟᱫᱟ᱾ ᱛᱤᱱᱟᱹᱜ ᱵᱚᱪᱷᱚᱨ ᱫᱷᱟᱹᱵᱤᱡ? 490 ᱵᱚᱪᱷᱚᱨ ᱫᱷᱟᱹᱵᱤᱡ᱾ ᱡᱩᱫᱤ 490 ᱫᱚ 7 ᱛᱮᱢ ᱵᱷᱟᱜᱽ ᱞᱮᱠᱷᱟᱡ, 70 ᱵᱚᱪᱷᱚᱨ ᱦᱩᱭᱩᱜᱼᱟ᱾ 490 ᱵᱚᱪᱷᱚᱨ ᱨᱮ ᱚᱠᱟ 70 ᱵᱚᱪᱷᱚᱨ ᱨᱮᱱᱟᱝ ᱡᱤᱨᱟᱹᱣ ᱦᱚᱛᱮ ᱤᱥᱨᱟᱭᱮᱞ ᱫᱤᱥᱚᱢ ᱨᱮᱱᱟᱝ ᱚᱱᱟ ᱡᱩᱢᱤ ᱡᱤᱨᱟᱹᱣᱮ ᱧᱟᱢ ᱠᱮ, 70 ᱵᱚᱪᱷᱚᱨ ᱵᱟᱠᱚ ᱡᱤᱨᱟᱹᱣ ᱦᱚᱪᱚᱣᱟᱫᱟ ᱚᱱᱟ ᱡᱩᱢᱤ᱾ ᱚᱱᱟᱛᱮ ᱤᱥᱚᱨ ᱵᱟᱵᱟ ᱪᱮᱫ ᱥᱟᱹᱡᱟᱹᱭᱮ ᱮᱢᱟᱫ ᱠᱚᱣᱟ? 70 ᱵᱚᱪᱷᱚᱨ ᱞᱟᱹᱜᱤᱫ ᱩᱱᱠᱩ ᱫᱚ ᱟᱠᱚᱣᱟᱜ ᱫᱤᱥᱚᱢ, ᱟᱠᱚᱣᱟᱜ ᱡᱩᱢᱤ ᱡᱟᱭᱜᱟ ᱠᱷᱚᱱ ᱵᱟᱵᱮᱞ ᱛᱮ ᱤᱫᱤ ᱠᱮᱫ ᱠᱚᱣᱟ᱾ ᱟᱨ ᱱᱚᱰᱮ ᱥᱚᱥᱛᱚᱨ ᱨᱮ ᱟᱹᱰᱤ ᱥᱟᱯᱷᱟ ᱛᱮ ᱢᱮᱱᱫᱟ, ᱪᱮᱫᱟᱜ ᱮ ᱤᱫᱤ ᱠᱮᱫ ᱠᱚᱣᱟ? ᱡᱮᱢᱚᱱ ᱩᱱᱠᱩᱣᱟᱜ ᱡᱩᱢᱤ ᱠᱚᱫᱚ ᱠᱷᱟᱹᱞᱤ ᱜᱮ ᱛᱟᱦᱮᱱ ᱛᱮ ᱡᱤᱨᱟᱹᱣ ᱮ ᱧᱟᱢ᱾ ᱡᱤᱨᱟᱹᱣ ᱮᱱᱟ᱾ ᱵᱟᱝ ᱢᱟᱱᱟᱣ ᱡᱤᱨᱟᱹᱜ ᱢᱟᱦᱟ ᱫᱚ ᱡᱟᱨᱣᱟᱜᱼᱟ᱾ ᱟᱢ ᱡᱩᱫᱤ 70 ᱵᱚᱪᱷᱚᱨ ᱞᱟᱹᱜᱤᱫ ᱤᱥᱚᱨ ᱵᱟᱵᱟ ᱱᱚᱣᱟ ᱫᱷᱟᱹᱨᱛᱤ ᱛᱮᱭ ᱠᱩᱞ ᱠᱮᱫ ᱢᱮᱭᱟ, ᱡᱤᱨᱟᱹᱜ ᱢᱟᱦᱟ ᱵᱟᱢ ᱢᱟᱱᱟᱣ ᱞᱮᱫᱟ, ᱠᱟᱹᱢᱤ ᱠᱟᱱᱟᱢ, ᱠᱟᱹᱢᱤ ᱠᱟᱱᱟᱢ, ᱠᱟᱹᱢᱤ ᱠᱟᱱᱟᱢ, ᱡᱤᱨᱟᱹᱜ ᱢᱟᱦᱟ ᱵᱟᱢ ᱢᱟᱱᱟᱣ ᱞᱮᱫᱟ, ᱠᱟᱹᱢᱤ ᱠᱟᱹᱢᱤ ᱛᱮ, ᱠᱟᱹᱢᱤ ᱠᱟᱹᱢᱤ ᱛᱮ ᱦᱚᱲᱢᱚᱢ ᱱᱚᱝᱠᱟ ᱠᱮᱫᱟ ᱡᱮ ᱟᱭᱢᱟ ᱨᱚᱠᱚᱢᱟᱜ ᱨᱳᱜᱽ, ᱟᱭᱢᱟ ᱨᱚᱠᱚᱢᱟᱜ ᱵᱤᱜᱷᱤᱱ, ᱟᱨ ᱱᱚᱝᱠᱟ ᱞᱮᱠᱟᱛᱮ 70 ᱵᱚᱪᱷᱚᱨ ᱵᱟᱝ ᱛᱟᱦᱮᱸ ᱠᱟᱛᱮ ᱟᱢ ᱫᱚ 60 ᱵᱚᱪᱷᱚᱨ ᱨᱮᱜᱮ ᱱᱚᱣᱟ ᱫᱷᱟᱹᱨᱛᱤ ᱫᱚᱢ ᱵᱟᱹᱜᱤᱭᱟᱫᱟ᱾ ᱡᱩᱫᱤ ᱵᱟᱢ ᱡᱤᱨᱟᱹᱜ, ᱛᱚᱵᱮ ᱡᱟᱹᱨᱩᱲ ᱟᱢᱟᱜ ᱡᱤᱵᱚᱱ ᱫᱚ ᱜᱷᱟᱴᱟᱜᱼᱟ᱾ ᱵᱟᱝ ᱢᱟᱱᱟᱣ ᱡᱤᱨᱟᱹᱜ ᱢᱟᱦᱟ ᱫᱚ ᱡᱟᱨᱣᱟᱜᱼᱟ᱾ ᱡᱩᱫᱤ ᱱᱚᱣᱟ ᱫᱷᱟᱹᱨᱛᱤ ᱨᱮ ᱵᱟᱢ ᱡᱤᱨᱟᱹᱜ ᱠᱷᱟᱱ, ᱤᱥᱚᱨ ᱵᱟᱵᱟ ᱩᱥᱟᱹᱨᱟ ᱜᱮ ᱱᱚᱣᱟ ᱫᱷᱟᱹᱨᱛᱤ ᱠᱷᱚᱡ ᱥᱮᱨᱢᱟ ᱛᱮ ᱤᱫᱤ ᱢᱮᱭᱟ ᱟᱨᱮ ᱢᱮᱛᱟ, "ᱦᱚ, ᱱᱩᱭ ᱦᱚᱲ ᱫᱚ ᱟᱹᱰᱤ ᱟᱸᱴᱮ ᱠᱟᱹᱢᱤ ᱠᱮᱫᱟ, ᱵᱟᱭ ᱡᱤᱨᱟᱹᱣ ᱞᱮᱱᱟ, ᱫᱮᱱ ᱡᱤᱨᱟᱹᱣ ᱵᱚᱱ ᱮᱢᱟᱭᱟ", ᱥᱮᱨᱢᱟ ᱛᱮ ᱩᱥᱟᱹᱨᱟ ᱪᱟᱞᱟᱜᱼᱟ᱾ It's a serious thing. ᱟᱹᱰᱤ ᱛᱮ ᱟᱹᱰᱤ ᱜᱟᱢᱵᱷᱤᱨ ᱵᱤᱥᱚᱭ ᱠᱟᱱᱟ᱾ ᱛᱤᱨᱮ ᱱᱚᱣᱟ ᱠᱟᱛᱷᱟ ᱤᱧᱤᱧ ᱯᱟᱲᱦᱟᱣ ᱠᱮᱫᱟ ᱟᱨᱤᱧ ᱟᱸᱡᱚᱢ ᱠᱮᱫᱟ, ᱤᱧᱟᱹᱜ ᱡᱤᱵᱚᱱ ᱨᱮ ᱱᱚᱣᱟᱧ ᱟᱴᱠᱟᱨ ᱠᱮᱫᱟ, ᱵᱟᱝ, ᱤᱧ ᱦᱚᱸ ᱱᱚᱣᱟ ᱡᱤᱱᱤᱥ ᱟᱹᱰᱤ ᱵᱚᱪᱷᱚᱨ ᱫᱷᱟᱹᱵᱤᱡ ᱤᱧ ᱵᱟᱹᱧ ᱢᱟᱱᱟᱣ ᱟᱠᱟᱫ ᱛᱟᱦᱮᱸ ᱠᱟᱱᱟ᱾ ᱠᱷᱟᱥ ᱠᱷᱟᱥ ᱛᱮ ᱤᱧ ᱦᱚᱸ ᱱᱚᱣᱟᱧ ᱦᱩᱫᱤᱥᱮᱫ ᱠᱟᱱ ᱛᱟᱦᱮᱸ ᱠᱟᱱᱟ, ᱟᱨᱮ, ᱱᱟᱣᱟ ᱱᱤᱭᱚᱢ ᱨᱮ ᱫᱚ ᱱᱚᱣᱟ ᱫᱚ ᱯᱟᱥᱮᱡ ᱵᱟᱝ ᱢᱟᱱᱟᱣ ᱞᱮᱠ ᱠᱟᱱᱟ᱾ ᱟᱨ ᱮᱠᱮᱱ ᱤᱱᱟᱹ ᱮᱥᱠᱟᱨ ᱫᱚ ᱵᱟᱝ, ᱛᱟᱠ ᱛᱟᱠ ᱨᱮ ᱱᱚᱣᱟᱧ ᱦᱩᱫᱤᱥᱟ, ᱤᱧ ᱢᱟᱧ ᱯᱟᱥᱴᱚᱨ ᱠᱟᱱ, ᱤᱧ ᱢᱟ ᱤᱥᱚᱨᱟᱜ ᱜᱤᱧ ᱠᱟᱹᱢᱤ ᱠᱟᱱ, ᱤᱥᱚᱨᱟᱜ ᱠᱟᱹᱢᱤ ᱡᱩᱫᱤ 7 ᱠᱮ 7 ᱫᱤᱱᱤᱧ ᱠᱟᱹᱢᱤ ᱞᱮᱠᱷᱟᱡ ᱤᱥᱚᱨ ᱫᱚ ᱟᱹᱰᱤ ᱟᱸᱴ ᱡᱟᱹᱱᱤᱡ ᱮ ᱠᱩᱥᱤᱭᱟᱜᱼᱟ᱾ ᱛᱤᱨᱮ ᱱᱚᱣᱟᱧ ᱯᱟᱲᱦᱟᱣ ᱠᱮᱫᱟ, ᱤᱥᱚᱨ ᱵᱟᱵᱟ ᱱᱚᱣᱟ ᱤᱧ ᱥᱚᱸᱜᱮ ᱮ ᱜᱟᱞᱢᱟᱨᱟᱣ ᱠᱮᱫᱟ ᱡᱮ ᱤᱥᱚᱨ ᱵᱟᱵᱟ ᱫᱚ ᱵᱟᱭ ᱠᱩᱥᱤᱭᱟᱜᱼᱟ᱾ ᱩᱱᱤ ᱫᱚᱭ ᱢᱮᱱ ᱠᱟᱫᱟ, "ᱛᱩᱨᱩᱭ ᱫᱤᱱ ᱠᱟᱹᱢᱤ ᱢᱮ, ᱮᱭᱟᱭᱟᱜ ᱫᱤᱱ ᱦᱤᱞᱳᱜ ᱫᱚ ᱡᱤᱨᱟᱹᱜ ᱢᱮ᱾ ᱟᱨ ᱡᱤᱨᱟᱹᱜ ᱢᱟᱦᱟ ᱢᱟᱱᱚᱛ ᱢᱮ, ᱩᱱ ᱦᱤᱞᱳᱜ ᱫᱚ ᱥᱚᱱᱚᱛ ᱢᱮ, ᱟᱨ ᱩᱱ ᱦᱤᱞᱳᱜ ᱫᱚ ᱵᱚᱨᱚᱝ ᱤᱥᱚᱨ ᱫᱮᱣᱟ ᱥᱮᱵᱟ ᱨᱮ ᱡᱮᱢᱚᱱ ᱵᱚᱱ ᱛᱟᱦᱮᱱ᱾" ᱟᱹᱰᱤ ᱟᱭᱢᱟ ᱥᱚᱢᱚᱭ ᱛᱮᱦᱮᱧ ᱟᱵᱚ ᱜᱤᱨᱡᱟᱹᱜ ᱵᱟᱵᱚᱱ ᱦᱤᱡᱩᱜᱼᱟ᱾ ᱪᱮᱫᱟᱜ ᱵᱟᱵᱚᱱ ᱦᱤᱡᱩᱜᱼᱟ? ᱳ, ᱜᱤᱨᱡᱟᱹᱜ ᱦᱤᱞᱳᱜ ᱦᱚᱸ ᱟᱢ ᱫᱚ ᱠᱟᱹᱢᱤᱢ ᱪᱟᱞᱟᱣ ᱠᱟᱱᱟ, ᱜᱤᱨᱡᱟᱹᱜ ᱦᱤᱞᱳᱜ ᱦᱚᱸ ᱟᱢ ᱫᱚ ᱵᱮᱵᱽᱥᱟᱢ ᱪᱟᱞᱟᱣ ᱠᱟᱱᱟ, ᱜᱤᱨᱡᱟᱹᱜ ᱦᱤᱞᱳᱜ ᱦᱚᱸ ᱟᱢ ᱫᱚ ᱯᱮᱲᱟᱜ ᱮᱢ ᱪᱟᱞᱟᱣ ᱠᱟᱱᱟ, ᱜᱤᱨᱡᱟᱹᱜ ᱦᱤᱞᱳᱜ ᱦᱚᱸ ᱟᱢ ᱫᱚ ᱟᱭᱢᱟ ᱱᱚᱝᱠᱟᱱ ᱡᱤᱱᱤᱥᱮᱢ ᱪᱤᱠᱟᱭᱫᱟ, ᱚᱠᱟᱴᱟᱜ ᱛᱮ ᱟᱢ ᱫᱚ ᱜᱤᱨᱡᱟᱹᱜ ᱵᱟᱢ ᱦᱤᱡᱩᱜ ᱠᱟᱱ᱾ ᱤᱥᱚᱨ ᱵᱟᱵᱟᱭ ᱢᱮᱱ ᱠᱟᱫᱟ, ᱩᱱ ᱦᱤᱞᱳᱜ ᱫᱚ ᱪᱮᱫ ᱦᱚᱸ ᱵᱟᱝ ᱪᱮᱠᱟᱭ ᱦᱩᱭᱩᱜᱼᱟ᱾ ᱟᱨ ᱡᱩᱫᱤ ᱢᱤᱫ ᱫᱤᱱ ᱦᱤᱞᱳᱜ ᱪᱮᱫ ᱦᱚᱸ ᱵᱟᱢ ᱪᱮᱠᱟᱭᱟ, ᱛᱚᱵᱮ ᱪᱮᱫ ᱪᱮᱠᱟᱭ ᱦᱩᱭᱩᱜᱼᱟ? ᱜᱤᱨᱡᱟᱹᱜ ᱫᱚᱢ ᱦᱤᱡᱩᱜ ᱜᱮᱭᱟ᱾ ᱢᱮᱱᱠᱷᱟᱱ ᱡᱩᱫᱤ ᱟᱢ ᱫᱚ ᱜᱤᱨᱡᱟᱹᱜ ᱦᱤᱞᱳᱜ ᱮᱴᱟᱜ ᱮᱢ ᱠᱟᱹᱢᱤᱭᱮᱫ ᱠᱷᱟᱱ, ᱛᱚᱵᱮ ᱫᱚ 100% ᱟᱢ ᱫᱚ ᱜᱤᱨᱡᱟᱹᱜ ᱫᱚ ᱵᱟᱢ ᱦᱤᱡᱩᱜᱼᱟ᱾ ᱛᱤᱦᱤᱧ ᱜᱤᱨᱡᱟᱹᱜ ᱱᱚᱣᱟ ᱤᱭᱟᱹᱛᱮ ᱦᱚᱲ ᱵᱟᱠᱚ ᱦᱤᱡᱩᱜ ᱠᱟᱱᱟ, ᱮᱱᱛᱮ ᱩᱱᱠᱩ ᱫᱚ ᱡᱤᱨᱟᱹᱜ ᱢᱟᱦᱟ ᱵᱟᱠᱚ ᱢᱟᱱᱟᱣᱟ᱾ ᱡᱤᱨᱟᱹᱜ ᱢᱟᱦᱟ ᱟᱹᱰᱤ ᱛᱮᱫ ᱟᱹᱰᱤ ᱡᱟᱹᱨᱩᱲ ᱜᱮᱭᱟ᱾ ᱦᱚᱲᱢᱚ ᱞᱟᱹᱜᱤᱫ ᱡᱤᱨᱟᱹᱜ ᱢᱟᱦᱟ ᱡᱟᱹᱨᱩᱲ ᱜᱮᱭᱟ᱾ ᱡᱤᱣᱥᱤᱭᱟᱜ ᱡᱤᱵᱚᱱ ᱞᱟᱹᱜᱤᱫ ᱡᱤᱨᱟᱹᱜ ᱢᱟᱦᱟ ᱡᱟᱹᱨᱩᱲ ᱜᱮᱭᱟ᱾ ᱡᱮᱢᱚᱱ ᱜᱤᱨᱡᱟᱹ ᱮᱢ ᱦᱤᱡᱩᱜ, ᱡᱤᱣᱥᱤᱭᱟᱜ ᱡᱚᱢᱟᱜ ᱮᱢ ᱧᱟᱢ᱾ ᱜᱷᱟᱨᱚᱸᱡᱽ ᱞᱟᱹᱜᱤᱫ ᱡᱤᱨᱟᱹᱜ ᱢᱟᱦᱟ ᱟᱹᱰᱤ ᱛᱮᱫ ᱟᱹᱰᱤ ᱡᱟᱹᱨᱩᱲ ᱜᱮᱭᱟ᱾ ᱡᱮᱢᱚᱱ ᱡᱤᱨᱟᱹᱣ ᱠᱟᱛᱮ ᱟᱢᱨᱮᱱ ᱡᱩᱨᱤ ᱥᱚᱢᱚᱭᱮᱢ ᱮᱢᱟᱭ, ᱟᱢᱨᱮᱱ ᱜᱤᱫᱽᱨᱟᱹ ᱠᱚ ᱥᱚᱢᱚᱭᱮᱢ ᱮᱢᱟ ᱠᱚ᱾ ᱡᱤᱨᱟᱹᱜ ᱢᱟᱦᱟ, ᱡᱩᱫᱤ ᱡᱤᱨᱟᱹᱜ ᱢᱟᱦᱟ ᱵᱟᱢ ᱢᱟᱱᱟᱣ, ᱛᱚᱵᱮ ᱤᱥᱚᱨᱮ ᱞᱮᱠᱷᱟ ᱡᱟᱨᱣᱟ ᱠᱟᱜᱼᱟ, ᱛᱤᱱᱟᱹᱜ ᱫᱤᱱ ᱵᱟᱢ ᱡᱤᱨᱟᱹᱣ ᱞᱮᱱᱟ, ᱚᱱᱟ ᱠᱷᱚᱡ ᱞᱟᱦᱟ ᱧᱚᱜ ᱨᱮᱜᱮ ᱟᱢ ᱫᱚ ᱡᱤᱨᱟᱹᱣ ᱫᱚᱭ ᱮᱢᱟᱢᱟ᱾ 70 ᱵᱚᱪᱷᱚᱨ ᱡᱟᱭᱜᱟ ᱨᱮ 60 ᱵᱚᱪᱷᱚᱨ ᱨᱮᱜᱮ ᱡᱤᱨᱟᱹᱣ ᱮᱢᱟᱢᱟ᱾ ᱚᱱᱟ ᱤᱭᱟᱹ ᱛᱮᱜᱮ ᱟᱹᱰᱤ ᱛᱮᱫ ᱟᱹᱰᱤ ᱠᱚᱢ ᱵᱚᱭᱮᱥ ᱨᱮ ᱱᱚᱣᱟ ᱫᱷᱟᱹᱨᱛᱤ ᱟᱭᱢᱟ ᱩᱛᱟᱹᱨ ᱦᱚᱲ ᱫᱚᱠᱚ ᱵᱟᱹᱜᱤᱭᱟᱜ ᱠᱟᱱᱟ᱾ ᱢᱚᱬᱮᱭᱟᱜ ᱟᱨ ᱢᱩᱪᱟᱹᱫᱟᱜ ᱡᱤᱱᱤᱥ, ᱡᱤᱨᱟᱹᱣᱚᱜ ᱫᱚ ᱟᱵᱚᱣᱟᱜ ᱵᱷᱟᱹᱞᱟᱹᱭ ᱞᱟᱹᱜᱤᱫ ᱠᱟᱱᱟ᱾ ᱡᱤᱨᱟᱹᱣᱚᱜ ᱫᱚ ᱟᱵᱚᱣᱟᱜ ᱵᱷᱟᱹᱞᱟᱹᱭ ᱞᱟᱹᱜᱤᱫ, ᱢᱟᱱᱣᱟᱣᱟᱜ, ᱤᱧᱟᱹᱜ ᱵᱷᱟᱹᱞᱟᱹᱭ ᱞᱟᱹᱜᱤᱫ ᱠᱟᱱᱟ᱾ ᱪᱮᱠᱟ ᱤᱥᱚᱨ ᱵᱟᱵᱟ ᱫᱚᱭ ᱠᱟᱹᱢᱤ ᱠᱟᱹᱢᱤ ᱛᱮᱭ ᱞᱟᱸᱜᱟᱭᱮᱱᱟ, ᱠᱟᱹᱢᱤ ᱞᱟᱸᱜᱟᱭᱮᱱ ᱠᱟᱨᱚᱱ ᱛᱮ ᱡᱤᱨᱟᱹᱣ ᱞᱮᱱᱟ? ᱛᱤᱥ ᱦᱚᱸ ᱵᱟᱝ᱾ ᱤᱥᱚᱨ ᱵᱟᱵᱟ ᱫᱚ ᱡᱤᱨᱟᱹᱜ ᱢᱟᱦᱟ ᱨᱮ, ᱮᱭᱟᱭᱟᱜ ᱫᱤᱱᱮ ᱡᱤᱨᱟᱹᱣ ᱮᱱᱟ, ᱱᱚᱣᱟ ᱞᱟᱹᱜᱤᱫ ᱮ ᱡᱤᱨᱟᱹᱣ ᱮᱱᱟ, ᱩᱱᱤ ᱫᱚ ᱢᱤᱫᱴᱮᱡ ᱵᱚᱱᱫᱚᱵᱚᱥ ᱮ ᱵᱮᱱᱟᱣ ᱠᱮᱫᱟ, ᱢᱤᱫᱴᱮᱡ ᱱᱤᱭᱚᱢ ᱮ ᱵᱮᱱᱟᱣ ᱠᱮᱫᱟ, ᱢᱤᱫᱴᱮᱡ ᱩᱫᱟᱦᱚᱨᱚᱱ, ᱮᱠᱡᱟᱢᱯᱚᱞ ᱮ ᱩᱫᱩᱜ ᱠᱮᱫᱟ᱾ ᱤᱥᱚᱨ ᱵᱟᱵᱟ ᱫᱚ ᱵᱟᱭ ᱞᱟᱸᱜᱟ ᱞᱮᱱᱟ, ᱤᱥᱚᱨ ᱵᱟᱵᱟ ᱫᱚ ᱵᱟᱭ ᱞᱟᱸᱜᱟᱜᱼᱟ, ᱵᱟᱝ ᱫᱚ ᱩᱱᱤ ᱫᱚ ᱫᱩᱫᱲᱩᱢᱮ, ᱵᱟᱝ ᱫᱚ ᱩᱱᱤ ᱫᱚ ᱡᱤᱨᱟᱹᱜ᱾ ᱤᱥᱚᱨ ᱵᱟᱵᱟ ᱫᱚ ᱢᱟᱱᱣᱟ ᱠᱚ ᱡᱮᱢᱚᱱ ᱵᱚᱱ ᱡᱤᱨᱟᱹᱜ, ᱚᱱᱟ ᱨᱮᱱᱟᱜ ᱢᱤᱫᱴᱮᱡ ᱯᱚᱱᱛᱷᱟᱭ ᱵᱮᱱᱟᱣ ᱠᱮᱫᱟ᱾ ᱚᱱᱟ ᱛᱮᱜᱮ ᱯᱨᱚᱵᱷᱩ ᱡᱤᱥᱩ ᱢᱟᱹᱥᱤ ᱢᱟᱨᱠ ᱮ ᱚᱞ ᱠᱟᱫ ᱵᱷᱟᱜᱮ ᱥᱚᱢᱵᱟᱫ ᱫᱚᱥᱟᱨ ᱦᱟᱹᱴᱤᱧ ᱨᱮᱱᱟᱜ 27 ᱠᱟᱹᱞᱤ ᱨᱮ ᱢᱮᱱᱫᱟ, ᱡᱤᱥᱩ ᱫᱚ ᱟᱨᱦᱚᱸᱭ ᱢᱮᱛᱟᱫ ᱠᱚᱣᱟ, ᱢᱟᱱᱣᱟ ᱞᱟᱹᱜᱤᱫ ᱫᱚ ᱡᱤᱨᱟᱹᱜ ᱢᱟᱦᱟ ᱫᱚ, ᱢᱟᱱᱣᱟ ᱞᱟᱹᱜᱤᱫ ᱜᱮ ᱡᱤᱨᱟᱹᱣᱚᱜ ᱢᱟᱦᱟ ᱫᱚ ᱦᱩᱭ ᱟᱠᱟᱱᱟ᱾ ᱪᱮᱫ ᱢᱮᱱ ᱠᱟᱫᱟ? ᱢᱟᱱᱣᱟ ᱞᱟᱹᱜᱤᱫ ᱜᱮ ᱡᱤᱨᱟᱹᱣᱚᱜ ᱢᱟᱦᱟ ᱫᱚ ᱦᱩᱭ ᱟᱠᱟᱱᱟ, ᱢᱮᱱᱠᱷᱟᱱ ᱡᱤᱨᱟᱹᱣᱚᱜ ᱢᱟᱦᱟ ᱞᱟᱹᱜᱤᱫ ᱢᱟᱱᱣᱟ ᱫᱚ ᱵᱟᱝᱟ᱾ ᱟᱹᱰᱤ ᱩᱛᱟᱹᱨ ᱦᱚᱲ ᱛᱟᱠ ᱛᱟᱠ ᱨᱮᱠᱚ ᱠᱩᱞᱤᱭᱟ, ᱛᱚᱵᱮ ᱡᱤᱨᱟᱹᱜ ᱢᱟᱦᱟ ᱦᱤᱞᱳᱜ ᱫᱚ ᱪᱮᱫ ᱤᱧ ᱠᱟᱹᱢᱤᱭᱟ? ᱥᱟᱣᱟᱞ ᱜᱮ ᱜᱟᱞᱟᱛ ᱜᱮᱭᱟ᱾ ᱡᱤᱨᱟᱹᱜ ᱢᱟᱦᱟ ᱦᱤᱞᱳᱜ ᱪᱮᱫ ᱤᱧ ᱠᱟᱹᱢᱤᱭᱟ? ᱚᱱᱟ ᱢᱟᱭ ᱢᱮᱱ ᱟᱠᱟᱫ, ᱪᱮᱫ ᱜᱮ ᱟᱞᱚᱢ ᱠᱟᱹᱢᱤᱭᱟ᱾ ᱥᱟᱣᱟᱞ ᱫᱚ ᱵᱚᱨᱚᱝ ᱱᱚᱣᱟ ᱦᱩᱭᱩᱜᱼᱟ, ᱡᱟᱹᱨᱩᱲ ᱠᱟᱱᱟ, ᱡᱤᱨᱟᱹᱜ ᱢᱟᱦᱟ ᱦᱤᱞᱳᱜ ᱫᱚ ᱪᱮᱫ ᱵᱟᱹᱧ ᱪᱮᱠᱟᱭᱟ? ᱡᱤᱨᱟᱹᱜ ᱢᱟᱦᱟ ᱦᱤᱞᱳᱜ ᱫᱚ ᱚᱱᱟ ᱠᱚᱫᱚ ᱪᱮᱫ ᱦᱚᱸ ᱟᱞᱚᱢ ᱪᱮᱠᱟᱭᱟ, ᱚᱠᱟ ᱫᱚ ᱛᱩᱨᱩᱭ ᱫᱤᱱ ᱮᱢ ᱪᱮᱠᱟᱭᱮᱫ ᱠᱟᱱ᱾ ᱟᱢᱟᱜ ᱱᱩᱠᱨᱤ ᱪᱟᱹᱠᱨᱤ, ᱟᱢᱟᱜ ᱪᱟᱥᱟᱵᱟᱥᱟ, ᱟᱭᱢᱟ ᱟᱢᱟᱜ ᱜᱷᱟᱨᱚᱸᱡᱽ ᱨᱮᱱᱟᱜ ᱠᱟᱹᱢᱤ ᱠᱚ᱾ ᱟᱹᱰᱤ ᱩᱛᱟᱹᱨ ᱜᱚᱜᱚ ᱦᱚᱲ ᱯᱮ ᱢᱮᱱ ᱫᱟᱲᱮᱭᱟᱜᱼᱟ, "ᱛᱚᱵᱮ ᱩᱱ ᱦᱤᱞᱳᱜ ᱫᱚ ᱫᱟᱠᱟ ᱦᱚᱸ ᱵᱟᱞᱮ ᱫᱟᱠᱟᱭᱟ᱾" ᱚᱦᱚᱧ ᱢᱮᱱ ᱠᱮᱭᱟ ᱪᱮᱫ ᱯᱮ ᱪᱮᱠᱟᱭᱟ, ᱦᱩᱭ ᱫᱟᱲᱮᱭᱟᱜᱼᱟ ᱯᱟᱥᱮᱡ ᱞᱟᱦᱟ ᱦᱤᱞᱳᱜ ᱠᱷᱚᱱ ᱜᱮ ᱫᱟᱠᱟ ᱠᱟᱜ ᱯᱮ᱾ ᱟᱫᱚᱧ ᱟᱥᱚᱜ ᱠᱟᱱᱟ, ᱛᱮᱦᱮᱧᱟᱜ ᱚᱠᱟ ᱪᱮᱪᱮᱫ ᱟᱜ ᱛᱮ ᱛᱮᱦᱮᱧ ᱵᱚᱱ ᱵᱟᱰᱟᱭ ᱟᱠᱟᱫᱟ ᱡᱮ ᱵᱟᱝ, ᱦᱟᱯᱛᱟ ᱨᱮ ᱢᱤᱫ ᱫᱤᱱ ᱫᱚᱧ ᱡᱤᱨᱟᱹᱜᱼᱟ᱾ ᱟᱨ ᱡᱚᱛᱚ ᱠᱷᱚᱡ ᱵᱟᱛᱨᱟᱣ ᱦᱩᱭᱩᱜᱼᱟ, ᱨᱳᱵᱵᱟᱨ ᱦᱤᱞᱳᱜ ᱡᱤᱨᱟᱹᱜ ᱢᱮ᱾ ᱤᱱᱟᱹ ᱠᱷᱟᱡ ᱫᱚ ᱨᱳᱵᱵᱟᱨ ᱦᱤᱞᱳᱜ ᱜᱤᱨᱡᱟᱹᱢ ᱪᱟᱞᱟᱣ ᱫᱟᱲᱮᱭᱟᱜᱼᱟ᱾ ᱨᱳᱵᱵᱟᱨ ᱦᱤᱞᱳᱜ ᱟᱢᱨᱮᱱ ᱜᱷᱟᱨᱚᱸᱡᱽ ᱨᱮᱱ ᱦᱚᱲ ᱠᱚ ᱥᱚᱢᱚᱭᱮᱢ ᱮᱢ ᱫᱟᱲᱮᱭᱟᱠᱚᱣᱟ᱾ ᱨᱳᱵᱵᱟᱨ ᱦᱤᱞᱳᱜ ᱟᱢᱟᱜ ᱦᱚᱲᱢᱚ, ᱢᱚᱱᱮ, ᱚᱱᱛᱚᱨ ᱡᱤᱨᱟᱹᱣ ᱮᱢᱟᱜ ᱢᱮ᱾ ᱟᱫᱚ ᱫᱮᱞᱟ ᱵᱚᱱ ᱠᱚᱭ ᱡᱚᱝᱟ ᱡᱮᱢᱚᱱ ᱤᱥᱚᱨ ᱵᱟᱵᱟᱭ ᱜᱚᱲᱚ ᱟᱵᱚᱱ ᱟᱨ ᱡᱤᱨᱟᱹᱜ ᱢᱟᱦᱟ ᱵᱚᱱ ᱢᱟᱱᱟᱣ, ᱚᱱᱟ ᱵᱚᱱ ᱥᱚᱱᱚᱛ ᱟᱨ ᱚᱱᱠᱟ ᱞᱮᱠᱟᱛᱮ ᱤᱥᱚᱨ ᱵᱚᱱ ᱢᱟᱱᱚᱛᱮ᱾ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱥᱟᱹᱨᱤᱜᱮ ᱟᱢ ᱫᱚ ᱟᱢᱟᱜ ᱥᱚᱥᱛᱚᱨ ᱠᱷᱚᱱ ᱟᱹᱰᱤ ᱛᱮ ᱟᱹᱰᱤ ᱥᱟᱯᱷᱟ ᱥᱟᱯᱷᱟᱢ ᱜᱟᱞᱢᱟᱨᱟᱣ ᱠᱟᱱᱟ᱾ ᱡᱤᱨᱟᱹᱜ ᱢᱟᱦᱟ ᱡᱮᱢᱚᱱ ᱞᱮ ᱢᱟᱱᱟᱣ᱾ ᱱᱮᱦᱚᱨᱚᱜ ᱠᱟᱹᱱᱟᱹᱧ ᱯᱨᱚᱵᱷᱩ, ᱟᱞᱮ ᱛᱤᱱᱟᱹᱜ ᱟᱢ ᱨᱮᱱ ᱵᱤᱥᱣᱟᱹᱥᱤ ᱠᱚ ᱢᱮᱱᱟᱜ ᱞᱮ ᱯᱨᱚᱵᱷᱩ, ᱟᱢ ᱞᱮ ᱯᱟᱸᱡᱟᱭᱮᱫ ᱢᱮ, ᱟᱢᱟᱜ ᱦᱩᱠᱩᱢ ᱵᱟᱛᱟᱣ ᱜᱤᱫᱽᱨᱟᱹ ᱠᱚ᱾ ᱯᱨᱚᱵᱷᱩ, ᱦᱩᱭ ᱫᱟᱲᱮᱭᱟᱜᱼᱟ ᱟᱹᱰᱤ ᱟᱭᱢᱟ ᱥᱚᱢᱚᱭ ᱫᱚ ᱱᱚᱣᱟ ᱵᱟᱞᱮ ᱵᱟᱛᱟᱣ ᱟᱠᱟᱫᱟ᱾ 10 ᱦᱩᱠᱩᱢ ᱨᱮᱭᱟᱜ ᱮᱴᱟᱜ ᱮᱴᱟᱜ ᱡᱤᱱᱤᱥ ᱫᱚ ᱯᱟᱥᱮᱡ ᱢᱟᱱᱟᱣ ᱞᱟᱹᱜᱤᱫ ᱞᱮ ᱠᱩᱨᱩᱢᱩᱴᱩ ᱟᱠᱟᱫᱟ, ᱢᱮᱱᱠᱷᱟᱱ ᱱᱚᱣᱟᱴᱟᱜ ᱦᱩᱠᱩᱢ ᱫᱚ ᱞᱮ ᱱᱤᱦᱟᱹᱛ ᱟᱠᱟᱫᱟ᱾ ᱮ ᱯᱨᱚᱵᱷᱩ, ᱤᱠᱟᱹ ᱠᱟᱞᱮ ᱢᱮ᱾ ᱠᱷᱚᱡᱚᱜ ᱠᱟᱱᱟᱞᱮ ᱟᱢ ᱜᱮ ᱦᱤᱡᱩᱜ ᱠᱟᱱ ᱫᱤᱱ ᱨᱮ ᱡᱤᱨᱟᱹᱜ ᱢᱟᱦᱟ ᱨᱮ ᱡᱤᱨᱟᱹᱜ ᱞᱟᱹᱜᱤᱫ ᱜᱚᱲᱚ ᱟᱞᱮ ᱢᱮ᱾ ᱡᱤᱨᱟᱹᱜ ᱢᱟᱦᱟ ᱢᱟᱱᱟᱣ ᱞᱟᱹᱜᱤᱫ, ᱡᱤᱨᱟᱹᱜ ᱢᱟᱦᱟ ᱫᱤᱥᱟᱹᱭ ᱞᱟᱹᱜᱤᱫ, ᱡᱤᱨᱟᱹᱜ ᱢᱟᱦᱟ ᱢᱟᱱᱚᱛ ᱞᱟᱹᱜᱤᱫ ᱟᱨ ᱟᱢ ᱢᱟᱱᱚᱛ ᱢᱮ ᱞᱟᱹᱜᱤᱫ ᱟᱢ ᱜᱮ ᱜᱚᱲᱚ ᱟᱞᱮ ᱢᱮ᱾ ᱜᱚᱲᱚ ᱟᱨᱮᱢ ᱵᱷᱚᱨ ᱟᱞᱮ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ᱾ ᱡᱚᱛᱚ ᱠᱚ ᱡᱚᱦᱟᱨ᱾ ᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱟᱢᱟᱜ ᱠᱩᱥᱤ, ᱟᱢᱟᱜ ᱥᱟᱱᱟ ᱥᱚᱫᱚᱨ ᱟᱞᱮ ᱢᱮ᱾ ᱡᱤᱭᱚᱱ ᱨᱮᱱᱟᱜ ᱰᱟᱦᱟᱨ ᱨᱮ ᱜᱚᱲᱚ ᱟᱞᱮ ᱢᱮ᱾ ᱟᱢᱟᱜ ᱠᱩᱥᱤ, ᱟᱢᱟᱜ ᱥᱟᱱᱟ ᱥᱚᱫᱚᱨ ᱟᱞᱮ ᱢᱮ᱾ ᱡᱤᱭᱚᱱ ᱨᱮᱱᱟᱜ ᱰᱟᱦᱟᱨ ᱨᱮ ᱜᱚᱲᱚ ᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱫᱷᱟᱹᱨᱛᱤ ᱠᱟᱹᱭ ᱡᱟᱞᱟᱯᱩᱨᱤ ᱨᱮ ᱟᱞᱮ ᱫᱚᱞᱮ ᱩᱱᱩᱢ ᱠᱟᱱᱟ᱾ ᱟᱢ ᱜᱮ ᱯᱨᱚᱵᱷᱩ ᱩᱣᱟᱨ ᱠᱟᱞᱮ ᱢᱮ, ᱡᱤᱭᱚᱱ ᱰᱟᱦᱟᱨ ᱥᱚᱫᱚᱨ ᱟᱞᱮ ᱢᱮ᱾ ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱤᱥᱚᱨ ᱵᱟᱵᱟ, ᱮ ᱵᱟᱵᱟ, ᱮ ᱤᱥᱚᱨ ᱵᱟᱵᱟ, ᱮ ᱵᱟᱵᱟ᱾ ᱠᱚᱭ ᱡᱚᱝ ᱟᱸᱡᱚᱢ ᱛᱟᱞᱮ ᱢᱮ, ᱠᱚᱭ ᱡᱚᱝ ᱟᱸᱡᱚᱢ ᱛᱟᱞᱮ ᱢᱮ᱾